ᱠᱚᱥᱴᱚ ᱛᱟᱦᱮᱸ ᱠᱟᱱᱟ, ᱢᱟᱱᱮ ᱥᱟᱦᱮᱫ ᱛᱟᱦᱮᱸ ᱠᱟᱱᱟ, ᱛᱚ ᱵᱮᱥ ᱜᱮ ᱮᱢ ᱟᱠᱟᱱᱟ᱾ ᱟᱵᱚ ᱱᱚᱣᱟ ᱥᱟᱱᱛᱟᱲ ᱨᱮᱱᱟᱝ ᱚᱱᱟ ᱡᱟᱦᱮᱨ ᱠᱚᱨᱮᱱᱟᱜ ᱜᱮ ᱧᱩᱨ ᱞᱮᱱᱟ ᱛᱟᱦᱮᱱ, ᱤᱱᱟᱹᱜᱮ ᱟᱹᱰᱤ ᱜᱟᱱ ᱧᱩᱨ ᱞᱮᱱᱟ, ᱟᱹᱰᱤ ᱦᱤᱡᱩᱜᱼᱟ ᱢᱮᱱᱛᱮ ᱟᱥ ᱢᱮᱱᱟᱜ ᱟᱠᱟᱫᱟ᱾ ᱦᱚᱸ, ᱛᱮᱦᱮᱧᱟᱜ ᱫᱚ ᱯᱩᱨᱟᱹ ᱵᱮᱥ ᱦᱤᱡᱩᱜᱼᱟ ᱢᱮᱱᱛᱮ ᱤᱧᱟᱹᱜ ᱟᱥ ᱢᱮᱱᱟᱜᱼᱟ᱾ ᱮᱱᱠᱟᱛᱮ ᱪᱮᱫ ᱠᱚ ᱯᱟᱲᱦᱟᱣ ᱨᱮᱱᱟᱜ ᱠᱚᱥᱪᱮᱱ ᱪᱮᱫ ᱠᱚ ᱛᱟᱦᱮᱱᱟ? ᱠᱷᱩᱵ ᱥᱚᱦᱚᱡ ᱜᱮ ᱡᱟᱦᱟᱸ ᱞᱮᱠᱟ ᱦᱚᱸ, ᱥᱚᱦᱚᱡ ᱫᱚ ᱢᱟᱱᱮ ᱱᱚᱣᱟ ᱦᱩᱭᱩᱜ ᱠᱟᱱᱟ, ᱢᱟᱱᱮ ᱡᱩᱫᱤ ᱟᱵᱚ ᱡᱟᱦᱮᱨ ᱨᱮᱱᱟᱜ ᱵᱚᱱ ᱵᱟᱲᱟᱭ ᱠᱟᱜᱼᱟ, ᱮᱱᱠᱷᱟᱱ ᱫᱚ ᱚᱞ ᱞᱟᱹᱜᱤᱫ ᱥᱚᱦᱚᱡᱚᱜᱼᱟ᱾ ᱛᱟᱨᱯᱚᱨᱮ ᱵᱟᱯᱞᱟ ᱠᱚᱨᱮᱱᱟᱜ ᱧᱩᱨ ᱞᱮᱱᱟ, ᱛᱤᱱᱟᱹᱜ ᱜᱚᱴᱟᱝ ᱵᱟᱯᱞᱟ ᱠᱚ ᱦᱮᱱᱟᱜᱼᱟ, ᱚᱱᱟ ᱠᱚ ᱧᱩᱨ ᱞᱮᱱᱟ᱾ ᱛᱟᱨᱯᱚᱨᱮ ᱦᱩᱭᱩᱜ ᱠᱟᱱᱟ ᱱᱚᱣᱟ ᱪᱷᱩᱛ ᱪᱷᱟᱹᱴᱭᱟᱹᱨ ᱨᱮᱱᱟᱜ ᱧᱩᱨ ᱞᱮᱱᱟ, ᱚᱱᱟ ᱠᱚᱜᱮ ᱵᱟᱠᱷᱮᱬ ᱤᱭᱟᱹ ᱠᱚ, ᱚᱱᱟ ᱠᱚ ᱧᱩᱨ ᱞᱮᱱᱟ, ᱥᱮᱨᱮᱧ ᱠᱚ ᱠᱟᱹᱴᱤᱡ ᱧᱩᱨ ᱞᱮᱱᱟ᱾ ᱯᱟᱲᱦᱟᱣ ᱞᱟᱹᱠᱛᱤ ᱥᱮ ᱵᱟᱝ? ᱱᱤᱭᱟᱹ ᱫᱚ ᱪᱮᱫ ᱞᱮᱠᱟᱢ ᱩᱭᱦᱟᱹᱨᱟ? ᱦᱚᱸ, ᱚᱞᱪᱤᱠᱤ ᱫᱚ ᱚᱵᱚᱥᱥᱳᱭ ᱞᱟᱹᱠᱛᱤ ᱜᱮᱭᱟ, ᱪᱮᱫᱟᱜ ᱥᱮ ᱟᱵᱚ ᱡᱟᱦᱟᱸ ᱛᱤᱱᱟᱹᱜ ᱵᱟᱵᱚᱱ ᱵᱟᱲᱟᱭ ᱟᱠᱟᱫᱼᱟ, ᱚᱱᱟ ᱚᱞᱪᱤᱠᱤ ᱨᱮ ᱦᱮᱡ ᱠᱟᱛᱮ ᱮᱱᱟᱝ ᱜᱮ ᱤᱧ ᱫᱚᱧ ᱵᱟᱲᱟᱭ ᱠᱮᱜᱼᱟ, ᱚᱱᱟᱛᱤᱧ ᱵᱷᱟᱹᱵᱤᱜᱼᱟ ᱚᱞᱪᱤᱠᱤ ᱫᱚ ᱵᱟᱲᱟᱭ ᱫᱚ ᱞᱟᱹᱠᱛᱤ ᱜᱮᱭᱟ᱾ ᱩᱱᱠᱩ ᱞᱤᱧ ᱥᱟᱨᱦᱟᱣ ᱠᱚᱣᱟ ᱡᱮ ᱟᱵᱚᱣᱟᱜ ᱡᱟᱹᱛᱤ ᱛᱮ, ᱢᱟᱱᱮ ᱟᱵᱚᱣᱟᱜ ᱥᱟᱱᱛᱟᱲ ᱠᱚ ᱪᱮᱛᱟᱱ ᱥᱮᱫ ᱞᱟᱦᱟᱭ ᱞᱟᱹᱜᱤᱫ ᱞᱤᱧ ᱥᱟᱨᱦᱟᱣ ᱠᱚᱣᱟ᱾ ᱡᱤ ᱠᱷᱚᱱ ᱯᱤᱡᱤ ᱫᱷᱟᱹᱵᱤᱡ ᱟᱵᱚ ᱥᱟᱱᱛᱟᱲᱤ ᱛᱮ ᱡᱚᱛᱚ ᱚᱞ ᱯᱟᱲᱦᱟᱣ ᱠᱟᱛᱮᱱ ᱵᱤᱨᱫᱟᱹᱜᱟᱲ ᱨᱮ᱾ ᱟᱫᱚ ᱩᱱᱠᱩ ᱵᱟᱠᱚ ᱵᱟᱲᱟᱭ ᱟᱠᱟᱫᱼᱟ ᱚᱞᱪᱤᱠᱤ, ᱡᱟᱦᱟᱸᱭᱟᱜ ᱢᱟᱱᱮ ᱢᱮᱫ ᱢᱮᱱᱟᱜᱼᱟ ᱩᱱᱤ ᱮᱱᱟᱝ ᱜᱮ ᱱᱚᱣᱟ ᱠᱚᱫᱚ ᱯᱟᱲᱦᱟᱣ ᱠᱟᱛᱮ ᱵᱟᱲᱟᱭ ᱫᱟᱲᱮᱭᱟᱜᱼᱟ ᱡᱮ ᱵᱟᱝᱟ ᱱᱚᱣᱟ ᱨᱮᱫᱚ ᱱᱟᱦᱟᱜ ᱛᱤᱱᱟᱹᱜ ᱜᱟᱵᱮᱭᱟᱱᱟ, ᱛᱤᱱᱟᱹᱜ ᱨᱟᱥᱟ ᱢᱮᱱᱟᱜᱼᱟ᱾ ᱟᱫᱚ ᱩᱱᱠᱩ ᱫᱚ ᱚᱞᱪᱤᱠᱤ ᱢᱟᱱᱮ ᱚᱱᱟ ᱚᱞ ᱜᱮ ᱵᱟᱠᱚ ᱵᱟᱲᱟᱭ ᱠᱷᱟᱱ ᱟᱨ ᱪᱮᱫ ᱞᱮᱠᱟ ᱨᱮᱠᱚ ᱴᱷᱤᱠᱟᱹᱭᱟ ᱚᱱᱟ ᱨᱮᱫᱚ ᱪᱮᱫ ᱮᱱᱠᱷᱟᱱ ᱩᱱᱠᱩ ᱧᱟᱢᱚᱜᱼᱟ? ᱠᱚᱴᱷᱮᱱ ᱚᱞᱪᱤᱠᱤ ᱥᱮᱴᱮᱨ ᱞᱟᱹᱜᱤᱫ ᱠᱷᱟᱱ ᱪᱮᱫ ᱞᱮᱠᱟᱱᱟᱜ ᱠᱟᱹᱢᱤ ᱦᱚᱨᱟ ᱠᱷᱟᱱ ᱫᱚ ᱱᱟᱯᱟᱭ ᱥᱟᱱᱟᱢ ᱦᱚᱲ ᱴᱷᱮᱱ ᱥᱮᱴᱮᱨᱚᱜᱼᱟ? ᱪᱮᱫ ᱞᱮᱠᱟ ᱵᱤᱱ ᱩᱭᱦᱟᱹᱨᱟ ᱟᱹᱵᱤᱱ ᱞᱮᱠᱟᱛᱮ? ᱟᱹᱞᱤᱧ ᱞᱮᱠᱟ ᱛᱮᱫᱚ ᱢᱟᱱᱮ ᱜᱩᱨᱩ ᱜᱚᱢᱠᱮ ᱛᱮᱦᱮᱧ ᱡᱟᱦᱟᱸ ᱟᱵᱚ ᱢᱟᱱᱮ ᱚᱞᱮ ᱚᱰᱚᱠ ᱟᱠᱟᱫᱼᱟ, ᱚᱱᱟ ᱚᱞ ᱟᱵᱚ ᱵᱚᱱ ᱯᱟᱲᱦᱟᱣ ᱢᱟ, ᱪᱮᱫᱚᱜ ᱢᱟᱵᱚᱱ ᱟᱨ ᱚᱸᱰᱮ ᱠᱷᱚᱱᱟᱜ ᱜᱮ ᱡᱚᱛᱚᱣᱟᱜ ᱵᱚᱱ ᱵᱟᱲᱟᱭ ᱫᱟᱲᱮᱭᱟᱜᱼᱟ, ᱧᱟᱢ ᱫᱟᱲᱮᱭᱟᱜᱼᱟ᱾ ᱥᱟᱱᱟᱢ ᱠᱚ ᱡᱚᱦᱟᱨ ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ ᱥᱟᱶᱛᱮ ᱰᱤᱴᱤ ᱰᱤᱡᱤᱴᱟᱞ ᱱᱤᱭᱩᱡᱽ᱾ ᱡᱟᱦᱟᱸ ᱞᱮᱠᱟ ᱵᱚᱱ ᱢᱮᱱ ᱜᱚᱫ ᱟᱠᱟᱫᱟ, ᱱᱤᱛᱚᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱷᱤᱡᱚᱱ ᱨᱮᱱᱟᱝ ᱡᱟᱦᱟᱸ ᱨᱟᱭᱨᱚᱝᱯᱩᱨ ᱵᱚᱭᱮᱡᱽ ᱦᱟᱭ ᱥᱠᱩᱞ ᱡᱟᱦᱟᱸ ᱢᱮᱱᱟᱜ ᱟᱠᱟᱫᱟ, ᱟᱨ ᱱᱚᱰᱮ ᱛᱮᱦᱮᱧ ᱟᱥᱮᱠᱟ ᱯᱟᱦᱴᱟ ᱥᱮᱱ ᱠᱷᱚᱱ ᱢᱤᱫᱴᱟᱝ ᱵᱤᱱᱤᱰ ᱥᱟᱯᱲᱟᱣ ᱞᱮᱱ ᱛᱟᱦᱮᱸᱫ, ᱢᱮᱱᱫᱚ ᱚᱞᱪᱤᱠᱤ ᱵᱤᱱᱤᱰ ᱥᱟᱯᱲᱟᱣ ᱟᱠᱟᱱᱟ᱾ ᱟᱨ ᱱᱚᱣᱟ ᱵᱤᱱᱤᱰ ᱨᱮ ᱟᱭᱢᱟ ᱯᱟᱹᱴᱷᱩᱣᱟᱹ ᱠᱚ ᱚᱞᱚᱜᱚᱜ ᱠᱟᱱ ᱛᱟᱦᱮᱸᱫ, ᱢᱮᱱᱫᱚ ᱛᱮᱦᱮᱧ 150 ᱠᱷᱚᱱ ᱵᱤᱥᱛᱤ ᱜᱟᱱ ᱜᱤᱫᱟᱹᱨ ᱛᱮᱦᱮᱧ ᱱᱚᱰᱮ ᱵᱚᱱ ᱧᱮᱞᱮᱫ ᱠᱚ ᱛᱟᱦᱮᱸᱫ, ᱛᱮᱦᱮᱧ ᱚᱞᱚᱜ ᱡᱟᱦᱟᱸ ᱞᱮᱠᱟ ᱵᱤᱱᱤᱰ ᱠᱚ ᱮᱢᱮᱫ ᱛᱟᱦᱮᱸᱫ᱾ ᱟᱨ ᱥᱤᱫᱷᱟᱹ ᱟᱵᱚ ᱥᱟᱞᱟᱜ ᱢᱤᱫ ᱵᱟᱨ ᱵᱤᱱᱤᱰᱤᱭᱟᱹ ᱠᱚ ᱢᱮᱱᱟᱜ ᱠᱚᱣᱟ, ᱩᱱᱠᱩᱣᱟᱜ ᱨᱤᱭᱮᱠᱥᱚᱱ ᱵᱚᱱ ᱦᱟᱛᱟᱣ ᱧᱚᱜᱟ, ᱪᱮᱫ ᱢᱮᱱᱟᱜ ᱟᱠᱟᱫᱟ ᱟᱨ ᱚᱞᱪᱤᱠᱤ ᱪᱮᱫᱟᱜ ᱠᱚ ᱚᱞᱚᱜ ᱠᱟᱱᱟ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱵᱟᱲᱟᱭᱟ᱾ ᱡᱟᱦᱟᱸ ᱞᱮᱠᱟ ᱵᱚᱱ ᱢᱮᱱ ᱠᱟᱫᱟ, ᱱᱚᱰᱮ ᱟᱵᱚ ᱥᱟᱞᱟᱜ ᱯᱟᱹᱴᱷᱩᱣᱟᱹ ᱢᱮᱱᱟᱜ ᱠᱤᱱᱟ, ᱥᱤᱫᱷᱟᱹ ᱵᱚᱱ ᱠᱩᱞᱤ ᱧᱚᱜ ᱠᱤᱱᱟ᱾ ᱵᱤᱴᱤ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧᱟᱜ ᱫᱚ ᱢᱟᱹᱱ ᱯᱷᱩᱞᱚᱢᱚᱬᱤ ᱦᱟᱸᱥᱫᱟ᱾ ᱪᱮᱫ ᱞᱮᱠᱟ ᱛᱟᱦᱮᱸ ᱠᱟᱱᱟ ᱛᱮᱦᱮᱧ, ᱪᱮᱫ ᱵᱤᱱᱤᱰ ᱠᱚ ᱪᱮᱫ ᱛᱟᱦᱮᱸ ᱠᱟᱱᱟ, ᱪᱮᱫ ᱛᱮᱦᱮᱧ ᱫᱚ ᱟᱹᱞᱤᱧ ᱫᱚ ᱢᱮᱴᱨᱤᱠ ᱥᱴᱮᱱᱰᱟᱨᱰ ᱞᱤᱧ ᱮᱢᱮᱜᱼᱟ ᱟᱨ ᱛᱮᱦᱮᱧ ᱫᱚ ᱛᱟᱞᱮ ᱛᱟᱦᱮᱸ ᱠᱟᱱᱟ ᱡᱟᱦᱟᱸ ᱫᱚ ᱮᱞᱠᱷᱟ᱾ ᱮᱞᱠᱷᱟ ᱡᱟᱦᱟᱸ ᱞᱮᱠᱟ, ᱪᱮᱫ ᱞᱮᱠᱟ ᱦᱩᱭ ᱟᱠᱟᱱᱟ ᱛᱮᱦᱮᱧᱟᱜ ᱵᱤᱱᱤᱰ? ᱛᱮᱦᱮᱧᱟᱜ ᱟᱹᱰᱤ ᱵᱮᱥ ᱜᱮ ᱦᱩᱭ ᱟᱠᱟᱱᱟ, ᱡᱟᱦᱟᱸ ᱫᱚ ᱢᱟᱱᱮ ᱯᱟᱲᱦᱟᱣ ᱟᱠᱟᱫ ᱞᱮ ᱮᱱᱠᱷᱟᱱ ᱵᱮᱥ ᱜᱮ ᱛᱟᱞᱮ ᱦᱩᱭ ᱟᱠᱟᱱᱟ᱾ ᱢᱮᱱᱫᱚ ᱡᱟᱦᱟᱸ ᱛᱤᱱᱟᱹᱜ ᱢᱟᱪᱮᱫ ᱠᱚ ᱢᱮᱱᱟᱜ ᱟᱠᱟᱫ ᱠᱚᱣᱟ, ᱥᱟᱱᱟᱢ ᱦᱚᱲ ᱟᱯᱮ ᱦᱟᱨᱟ ᱵᱩᱨᱩ ᱞᱟᱹᱜᱤᱫ ᱪᱮ ᱛᱮᱦᱮᱧ ᱚᱞᱪᱤᱠᱤ ᱪᱮᱛᱟᱱ ᱨᱮ ᱡᱟᱦᱟᱸ ᱛᱤᱱᱟᱹᱜ ᱪᱮᱫ ᱪᱮᱫ ᱠᱟᱛᱷᱟ ᱠᱚᱠᱚ ᱢᱮᱛᱟ ᱯᱮ ᱠᱟᱱᱟ ᱥᱟᱨ ᱠᱚ? ᱚᱞᱪᱤᱠᱤ ᱯᱟᱲᱦᱟᱣ ᱞᱮᱱᱠᱷᱟᱱ ᱟᱨ ᱪᱮ ᱟᱯᱮ ᱱᱚᱣᱟ ᱚᱞᱪᱤᱠᱤ ᱯᱮ ᱵᱟᱲᱟᱭᱟ ᱪᱮᱫ ᱞᱮᱠᱟᱨᱮ ᱡᱮ ᱟᱞᱮ ᱚᱞᱪᱤᱠᱤ ᱞᱮ ᱚᱞᱚᱜ ᱨᱮᱱᱟᱜ ᱢᱤᱫᱴᱟᱝ ᱨᱟᱹᱥᱠᱟᱹ ᱦᱤᱡᱩᱜᱚᱜ ᱠᱟᱱᱟ ᱥᱟᱱᱟ? ᱚᱞᱪᱤᱠᱤ ᱟᱵᱚ ᱡᱮᱦᱮᱛᱩ ᱥᱟᱱᱛᱟᱲ ᱠᱟᱱᱟ ᱵᱚᱱ, ᱟᱵᱚ ᱟᱹᱫᱤᱵᱟᱹᱥᱤ, ᱟᱵᱚ ᱩᱰᱤᱭᱟ, ᱤᱝᱞᱤᱥ ᱡᱚᱛᱚ ᱵᱚᱱ ᱪᱮᱫ ᱞᱮᱠᱷᱟᱱ ᱟᱵᱚ ᱪᱮᱫᱟᱜ ᱟᱵᱚ ᱚᱞᱪᱤᱠᱤ ᱵᱟᱵᱚᱱ ᱪᱮᱫᱚᱜᱼᱟ? ᱚᱞᱪᱤᱠᱤ ᱟᱵᱚ ᱱᱤᱦᱟᱹᱛ ᱵᱚᱱ ᱪᱮᱫᱚᱜᱼᱟ᱾ ᱟᱞᱮ ᱦᱚᱸ ᱢᱚᱱᱮ ᱨᱮ ᱩᱭᱦᱟᱹᱨ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱟᱡ ᱥᱠᱩᱞ ᱮ ᱪᱟᱞᱟᱣ ᱮᱱᱟ, ᱡᱮ ᱚᱸᱰᱮ ᱥᱠᱩᱞ ᱨᱮ ᱵᱟᱠᱚ ᱯᱟᱲᱦᱟᱣ ᱞᱮᱫ ᱠᱚᱣᱟ ᱚᱞᱪᱤᱠᱤ, ᱟᱡ ᱚᱲᱟᱜ ᱨᱮ ᱦᱮᱡ ᱠᱟᱛᱮ ᱢᱮᱱ ᱠᱮᱫᱼᱟᱭ, "ᱟᱭᱳ ᱵᱟᱵᱟ, ᱪᱮᱫ ᱥᱠᱩᱞ ᱨᱮ ᱟᱞᱮ ᱥᱟᱱᱛᱟᱲ ᱵᱟᱠᱚ ᱯᱟᱲᱦᱟᱣ ᱞᱮᱭᱟ, ᱤᱧ ᱫᱚ ᱥᱟᱱᱛᱟᱲᱤᱧ ᱚᱞᱚᱜᱼᱟ᱾" ᱩᱱᱤ ᱩᱱᱟᱹᱜ ᱛᱚᱯᱚᱥᱭᱟ ᱤᱫᱤ ᱠᱟᱛᱮ ᱟᱵᱚ ᱥᱟᱱᱛᱟᱲ ᱮ ᱚᱞ ᱚᱰᱚᱠ ᱠᱮᱜᱼᱟ, ᱚᱞ ᱠᱮᱜᱼᱟᱭ, ᱮᱱᱠᱷᱟᱱ ᱟᱞᱮ ᱪᱮᱫᱟᱜ ᱵᱟᱞᱮ ᱪᱮᱫᱚᱜᱼᱟ? ᱚᱱᱟ ᱟᱵᱚᱣᱟᱜ ᱡᱟᱱᱟᱢ ᱟᱲᱟᱝ ᱛᱮ ᱟᱵᱚ ᱪᱮᱫᱟᱜ ᱵᱟᱵᱚᱱ ᱪᱮᱫᱚᱜᱼᱟ? ᱚᱞᱪᱤᱠᱤ ᱟᱵᱚᱣᱟᱜ ᱠᱟᱱᱟ ᱢᱮᱱᱛᱮ ᱟᱯᱮ ᱪᱮᱫ ᱞᱮᱠᱟ ᱩᱭᱦᱟᱹᱨ ᱜᱚᱨᱚᱵᱽ ᱦᱩᱱᱟᱹᱝ ᱥᱟᱛᱞᱟᱜ ᱯᱮ ᱞᱟᱹᱭᱮᱜᱼᱟ ᱡᱮ ᱵᱟᱝ ᱚᱞᱪᱤᱠᱤ ᱟᱵᱚᱣᱟᱜ ᱠᱟᱱᱟ ᱢᱮᱱᱛᱮ? ᱟᱨ ᱡᱟᱱᱟᱢ ᱟᱭᱳ ᱫᱚ ᱨᱮᱸᱜᱮᱡ ᱨᱮᱦᱚᱸ ᱡᱟᱱᱟᱢ ᱟᱭᱳ ᱜᱮ ᱦᱟᱨᱟ ᱵᱩᱨᱩ, ᱟᱨ ᱡᱟᱱᱟᱢ ᱟᱲᱟᱝ ᱫᱚ ᱱᱤᱫᱷᱟᱹᱱ ᱨᱮᱦᱚᱸ ᱡᱟᱱᱟᱢ ᱟᱲᱟᱝ ᱛᱮᱵᱚᱱ ᱢᱟᱲᱟᱝᱚᱜᱼᱟ᱾ ᱟᱨ ᱛᱮᱦᱮᱧ ᱥᱚᱨᱠᱟᱨ ᱡᱟᱦᱟᱸ ᱞᱮᱠᱟ ᱦᱮᱡ ᱞᱮᱱᱟ, ᱥᱩᱨ ᱫᱤᱱ ᱨᱮᱵᱚᱱ ᱧᱮᱞ ᱞᱮᱜᱼᱟ, ᱢᱮᱱᱫᱚ ᱢᱤᱫ ᱪᱟᱸᱫᱳ ᱜᱟᱱ ᱞᱟᱦᱟ ᱨᱮᱵᱚᱱ ᱧᱮᱞᱮᱫ ᱛᱟᱦᱮᱸᱫ, ᱡᱟᱦᱟᱸ ᱞᱮᱠᱟ ᱱᱚᱰᱮ CM ᱦᱚᱸ ᱦᱮᱡ ᱞᱮᱱ ᱛᱟᱦᱮᱸᱫ, KG to PG ᱚᱞᱚᱜ ᱯᱟᱲᱦᱟᱣ ᱞᱟᱹᱭᱮᱫ ᱛᱟᱦᱮᱸᱫ᱾ ᱛᱮᱦᱮᱧ ᱡᱟᱦᱟᱸ ᱞᱮᱠᱟ ᱛᱮᱦᱮᱧ ᱥᱟᱯᱲᱟᱣ ᱢᱮᱱᱟᱜ ᱟᱠᱟᱫ ᱯᱮᱭᱟ, ᱮᱱᱠᱷᱟᱱ ᱟᱜᱟᱢ ᱫᱟᱨᱟᱢ ᱫᱤᱱ ᱨᱮ ᱥᱚᱨᱠᱟᱨ ᱴᱷᱮᱱ ᱪᱮᱫ ᱞᱮᱠᱟᱱᱟᱜ ᱱᱮᱦᱚᱨ ᱛᱟᱦᱮᱱᱟ ᱟᱯᱮ ᱯᱟᱦᱴᱟ ᱥᱮᱫ ᱠᱷᱚᱱ? ᱟᱞᱮ ᱯᱟᱦᱴᱟ ᱠᱷᱚᱱ ᱱᱮᱦᱚᱨ ᱛᱟᱦᱮᱱᱟ, ᱡᱟᱦᱟᱸ ᱫᱚ ᱟᱵᱚ ᱚᱞᱪᱤᱠᱤ, ᱟᱵᱚ ᱟᱹᱫᱤᱵᱟᱹᱥᱤ ᱛᱮᱦᱮᱧ ᱡᱟᱦᱟᱸ ᱫᱚ ᱱᱚᱰᱮ ᱨᱟᱥᱴᱨᱚᱯᱚᱛᱤ ᱥᱮᱴᱮᱨ ᱟᱠᱟᱱᱟᱭ ᱟᱨ ᱱᱤᱛᱚᱜ CM ᱦᱚᱸ ᱢᱮᱱᱟᱭᱟ, ᱡᱟᱦᱟᱸ ᱟᱵᱚ ᱢᱩᱠᱷᱭᱚᱢᱚᱱᱛᱨᱤ, ᱛᱚ ᱟᱹᱠᱤᱱ ᱡᱮᱦᱮᱛᱩ ᱩᱱᱟᱹᱜ ᱢᱟᱨᱟᱝ ᱯᱚᱫᱚᱵᱤ ᱨᱮ ᱢᱮᱱᱟᱜ ᱵᱚᱱᱟ, ᱟᱵᱚ ᱡᱚᱛᱚ ᱦᱚᱲ ᱚᱸᱰᱮ ᱵᱚᱱ ᱱᱮᱦᱚᱨᱚᱜᱼᱟ ᱡᱮ ᱟᱵᱚ ᱪᱮᱫ ᱞᱮᱠᱟ ᱚᱞᱪᱤᱠᱤ ᱟᱨᱦᱚᱸ ᱛᱤᱱᱟᱹᱜ ᱢᱟᱲᱟᱝ ᱛᱮ ᱪᱟᱞᱟᱜ ᱢᱮᱱᱛᱮ ᱟᱵᱚ ᱟᱹᱠᱤᱱ ᱴᱷᱮᱱ ᱵᱚᱱ ᱱᱮᱦᱚᱨᱚᱜᱼᱟ᱾ ᱟᱹᱵᱤᱱ ᱪᱮᱫᱟᱜ ᱚᱞᱪᱤᱠᱤ ᱵᱤᱱ ᱚᱞᱚᱜᱼᱟ? ᱟᱹᱞᱤᱧ ᱪᱮᱫᱟᱜ, ᱟᱵᱚ ᱥᱟᱱᱛᱟᱲ ᱠᱟᱱᱟ ᱵᱚᱱ, ᱟᱵᱚ ᱪᱮᱫᱟᱜ ᱚᱞᱪᱤᱠᱤ ᱵᱟᱵᱚᱱ ᱚᱞᱚᱜᱼᱟ? ᱟᱭᱢᱟ ᱦᱚᱲ ᱠᱚ ᱞᱟᱹᱭᱟ ᱚᱞᱪᱤᱠᱤ ᱚᱞ ᱯᱟᱲᱦᱟᱣ ᱫᱚ ᱪᱮᱫ ᱦᱚᱸ ᱵᱟᱝ ᱧᱟᱢᱚᱜᱚᱜᱼᱟ, ᱚᱱᱟ ᱠᱷᱟᱹᱛᱤᱨ ᱟᱭᱢᱟ ᱡᱚᱱ ᱛᱟᱥ ᱠᱚ ᱮᱱᱮᱡ ᱡᱚᱝ ᱠᱟᱱᱟ, ᱠᱩᱲᱤ ᱜᱤᱫᱟᱹᱨ ᱠᱚ ᱟᱭᱢᱟ ᱡᱟᱭᱜᱟ ᱨᱮ ᱮᱱᱮᱡ ᱨᱟᱹᱥᱠᱟᱹ ᱨᱮᱵᱚᱱ ᱧᱮᱞ ᱠᱚᱣᱟ, ᱠᱤᱱᱛᱩ ᱤᱛᱩᱱ ᱟᱥᱲᱟ ᱥᱮ ᱚᱞᱚᱜ ᱥᱮᱪᱮᱫ ᱟᱠᱷᱲᱟ ᱠᱚᱨᱮ ᱵᱟᱝ ᱵᱚᱱ ᱧᱮᱞ ᱠᱚᱣᱟ᱾ ᱪᱮᱫᱟᱜ? ᱪᱮᱫ ᱞᱮᱠᱟ ᱵᱤᱱ ᱩᱭᱦᱟᱹᱨᱟ ᱟᱹᱵᱤᱱ? ᱟᱹᱞᱤᱧᱟᱜ ᱩᱭᱦᱟᱹᱨ ᱫᱚ ᱟᱵᱚ ᱵᱚᱱ ᱥᱮᱪᱮᱫ ᱞᱮᱱᱠᱷᱟᱱ, ᱟᱵᱚ ᱚᱞᱪᱤᱠᱤ ᱟᱵᱚ ᱵᱚᱱ ᱪᱮᱫ ᱞᱮᱱᱠᱷᱟᱱ ᱟᱵᱚ ᱦᱚᱲ ᱵᱚᱱ ᱪᱮᱫ ᱠᱚᱣᱟ᱾ ᱛᱚ ᱟᱹᱞᱤᱧ ᱞᱤᱧ ᱟᱹᱭᱠᱟᱹᱣᱟ ᱡᱮ ᱟᱹᱞᱤᱧ ᱟᱨᱦᱚᱸ ᱞᱤᱧ ᱪᱮᱫ ᱞᱮᱱᱠᱷᱟᱱ ᱟᱹᱞᱤᱧ ᱟᱨᱦᱚᱸ ᱟᱹᱛᱩ ᱴᱚᱞᱟ ᱨᱮ ᱟᱨᱦᱚᱸ ᱵᱟᱨ ᱯᱮ ᱦᱚᱲ ᱪᱮᱫ ᱠᱟᱛᱮ ᱟᱨᱦᱚᱸ ᱩᱱᱠᱩ ᱟᱨᱦᱚᱸ ᱞᱤᱧ ᱪᱮᱫ ᱠᱚᱣᱟ᱾ ᱟᱹᱞᱤᱧ ᱟᱥᱟ ᱟᱠᱟᱫ ᱞᱤᱧ᱾ ᱥᱟᱱᱟᱢ ᱠᱚ ᱡᱚᱦᱟᱨ ᱜᱮ᱾ ᱟᱨ ᱤᱧ ᱫᱚ ᱥᱤᱵᱤᱞ ᱥᱤᱠᱟᱹᱨ ᱥᱩᱥᱤᱞ ᱠᱩᱢᱟᱨ ᱢᱩᱨᱢᱩ, ᱡᱚᱛᱚ ᱦᱚᱲ ᱯᱮ ᱵᱟᱲᱟᱭᱟ᱾ ᱟᱨ ᱟᱹᱞᱤᱧ ᱛᱮᱦᱮᱧ ᱫᱚ ᱱᱚᱰᱮ ᱫᱚ ᱥᱤᱛᱩᱝ ᱠᱮᱢᱯ ᱨᱮᱭᱟᱜ ᱵᱤᱱᱤᱰ ᱞᱤᱧ ᱮᱢ ᱠᱮᱜᱼᱟ ᱯᱳᱭᱞᱳ ᱫᱷᱟᱣ᱾ ᱟᱨ ᱚᱞᱪᱤᱠᱤ ᱫᱚ ᱟᱹᱰᱤ ᱫᱤᱱ ᱤᱧ ᱪᱮᱫ ᱞᱮᱜᱼᱟ, ᱢᱮᱱᱠᱷᱟᱱ ᱮᱠᱡᱟᱢ ᱫᱚ ᱵᱟᱹᱞᱤᱧ ᱮᱢ ᱞᱮᱫ ᱛᱟᱦᱮᱸᱫ᱾ ᱟᱨ ᱟᱹᱰᱤᱜᱟᱱ ᱟᱵᱚᱨᱮᱱ ᱡᱩᱣᱟᱹᱱ ᱠᱚᱲᱟ ᱠᱩᱲᱤ ᱠᱚ ᱚᱞᱚᱜ ᱠᱟᱱ ᱜᱮᱭᱟ ᱠᱚ᱾ ᱟᱫᱚ ᱟᱹᱞᱤᱧ ᱫᱚ ᱮᱢ ᱠᱟᱛᱮ ᱱᱟᱦᱟᱜ ᱵᱟᱨᱦᱮ ᱥᱮᱫ ᱞᱤᱧ ᱚᱰᱚᱠ ᱧᱚᱜ ᱟᱠᱟᱱᱟ᱾ ᱠᱤᱱᱛᱩ ᱡᱚᱛᱚ ᱦᱚᱲᱤᱧ ᱢᱮᱱᱟ ᱛᱟᱵᱚᱱ, ᱩᱭᱦᱟᱹᱨ ᱵᱚᱫᱚᱞ ᱢᱟ, ᱚᱞᱪᱤᱠᱤ ᱛᱮ ᱚᱞᱚᱜ ᱢᱟ᱾ ᱟᱨ ᱚᱱᱮ ᱠᱟᱛᱷᱟ ᱨᱮ ᱵᱟᱝ ᱠᱚ ᱢᱮᱱᱟ ᱪᱮ, ᱡᱚᱥ ᱚᱞᱪᱤᱠᱤ, ᱚᱱᱟ ᱢᱟ 100 ᱥᱟᱞ ᱯᱩᱨᱟᱹᱣᱮᱱᱟ᱾ ᱟᱨ ᱱᱤᱭᱟᱹ ᱢᱮᱱ ᱜᱟᱱᱚᱜᱼᱟ ᱡᱮ ᱵᱟᱝᱟ, ᱢᱤᱫ ᱪᱤᱠᱤ ᱢᱤᱫ ᱯᱟᱹᱨᱥᱤ ᱦᱚᱨᱮ ᱩᱫᱩᱜ ᱚᱞᱪᱤᱠᱤ᱾ ᱟᱨ ᱡᱚᱛᱚ ᱦᱚᱲ ᱚᱞᱚᱜ ᱢᱟ ᱛᱟᱵᱚᱱ, ᱡᱟᱦᱟᱸ ᱞᱮᱠᱟ ᱟᱹᱞᱤᱧ ᱢᱟᱲᱟᱝ ᱞᱤᱧ ᱵᱟᱲᱟᱭ ᱛᱟᱦᱮᱱᱟ ᱚᱞᱪᱤᱠᱤ ᱟᱨ ᱮᱠᱡᱟᱢ ᱫᱚ ᱵᱟᱹᱞᱤᱧ ᱮᱢ ᱞᱮᱜᱼᱟ᱾ ᱟᱨ ᱩᱭᱦᱟᱹᱨ ᱠᱮᱜᱼᱟ ᱞᱤᱧ, ᱵᱟᱝ, ᱮᱠᱡᱟᱢ ᱮᱢ ᱦᱩᱭᱩᱜ ᱜᱮᱭᱟ᱾ ᱥᱟᱶᱛᱮ ᱤᱧ ᱠᱷᱚᱱ ᱦᱩᱰᱤᱧ ᱵᱤᱴᱤ, ᱟᱹᱞᱤᱧ ᱱᱤᱡᱮᱨ ᱢᱤᱥᱨᱟ ᱛᱤᱧ, ᱩᱱᱤ ᱚᱞᱚᱜ ᱠᱟᱱᱟᱭ, ᱦᱮᱡ ᱟᱠᱟᱱᱟᱞᱤᱧ᱾ ᱟᱨ ᱟᱹᱰᱤ ᱠᱩᱥᱤ ᱠᱩᱠᱞᱤ ᱦᱤᱡᱩᱜᱚᱜᱼᱟ, ᱱᱚᱣᱟ ᱥᱟᱱᱟᱢ ᱦᱚᱲ ᱠᱚ ᱵᱟᱲᱟᱭᱟ, ᱛᱮᱦᱮᱧ ᱚᱞᱪᱤᱠᱤ ᱟᱭᱢᱟ ᱡᱟᱭᱜᱟ ᱨᱮ ᱪᱷᱟᱨᱟᱣ ᱯᱟᱥᱱᱟᱣ ᱠᱟᱛᱮ ᱛᱮᱦᱮᱧ ᱫᱮᱥ ᱫᱤᱥᱚᱢ ᱠᱷᱚᱱ ᱢᱮᱱᱫᱚ ᱟᱭᱢᱟ ᱡᱟᱭᱜᱟ ᱨᱮ ᱥᱮᱴᱮᱨᱮᱱᱟ, ᱡᱟᱦᱟᱸ ᱫᱤᱥᱚᱢ ᱨᱮᱱᱟᱜ ᱩᱭᱦᱟᱹᱨ ᱵᱟᱝ ᱛᱟᱦᱮᱸ ᱠᱟᱱᱟ, ᱚᱞᱪᱤᱠᱤ ᱩᱱ ᱫᱷᱟᱹᱵᱤᱡ ᱥᱮᱴᱮᱨᱮᱱᱟ᱾ ᱢᱮᱱᱠᱷᱟᱱ ᱜᱤᱫᱽᱨᱟᱹ ᱩᱢᱮᱨ ᱨᱮ ᱧᱮᱞ ᱟᱠᱟᱱᱟ ᱡᱮ ᱥᱟᱱᱟᱢ ᱦᱚᱲ ᱠᱚ ᱚᱞᱚᱜ ᱯᱟᱲᱦᱟᱣ ᱠᱚᱜᱼᱟ, ᱛᱚᱵᱮ ᱛᱮᱦᱮᱧ ᱢᱤᱫᱴᱟᱝ ᱧᱮᱞᱚᱜᱚᱜ ᱠᱟᱱᱟ, ᱛᱮᱦᱮᱧ ᱟᱹᱵᱤᱱ ᱢᱤᱫ ᱢᱮᱱᱫᱚ ᱥᱮᱨᱮᱧ ᱥᱤᱝᱜᱟᱨ ᱞᱮᱠᱟᱛᱮ ᱥᱟᱱᱟᱢ ᱦᱚᱲ ᱠᱚ ᱵᱟᱲᱟᱭ ᱵᱤᱱᱟ᱾ ᱟᱨ ᱛᱮᱦᱮᱧ ᱚᱞᱪᱤᱠᱤ ᱨᱮᱱᱟᱜ ᱞᱟᱹᱠᱛᱤ ᱪᱮᱫᱟᱜ ᱯᱟᱲᱟᱜ ᱠᱟᱱᱟ, ᱱᱚᱜᱼᱚ ᱱᱚᱣᱟ ᱱᱟᱥᱮᱱᱟᱜ ᱠᱟᱛᱷᱟ ᱵᱤᱱ ᱫᱚᱦᱚᱭᱟ᱾ ᱞᱟᱹᱠᱛᱤ ᱪᱮᱫ ᱢᱮᱱᱟᱜ ᱟᱠᱟᱫᱟ ᱚᱞᱪᱤᱠᱤ ᱨᱮ ᱪᱮᱛᱟᱱ ᱨᱮ? ᱚᱞᱪᱤᱠᱤ ᱟᱹᱰᱤ ᱜᱮ ᱞᱟᱹᱠᱛᱤᱭᱟ᱾ ᱚᱞᱪᱤᱠᱤ ᱟᱵᱚ ᱵᱚᱱ ᱪᱷᱟᱨᱟᱣᱟ, ᱯᱟᱥᱱᱟᱣ ᱟᱵᱚᱱ ᱟᱨ ᱪᱮᱫᱚᱜ ᱟᱵᱚᱱ, ᱥᱮᱪᱮᱫᱚᱜ ᱟᱵᱚᱱ, ᱦᱚᱲ ᱵᱚᱱ ᱪᱮᱫ ᱠᱚᱣᱟ᱾ ᱟᱨ ᱱᱚᱣᱟ ᱜᱮ ᱟᱵᱚᱣᱟᱜ ᱡᱩᱢᱤᱫ ᱨᱮᱭᱟᱜ ᱢᱤᱫᱴᱤᱡ ᱮᱠᱢᱟᱛᱨᱚ ᱢᱟᱫᱽᱫᱷᱚᱢ ᱠᱟᱱᱟ ᱢᱤᱫᱴᱟᱝ᱾ ᱟᱨ ᱚᱞᱪᱤᱠᱤ ᱫᱚ ᱪᱮᱫᱚᱜ ᱟᱨ ᱟᱵᱚ ᱢᱟᱱᱮ ᱜᱮᱭᱟᱱ ᱵᱚᱱ ᱟᱨᱡᱟᱣᱟ, ᱚᱞᱪᱤᱠᱤ ᱵᱚᱱ ᱪᱷᱟᱨᱟᱣᱟ, ᱯᱟᱥᱱᱟᱣ ᱟᱵᱚᱱ᱾ ᱚᱱᱟ ᱥᱟᱶᱛᱮ ᱡᱩᱫᱤ ᱟᱵᱚ ᱜᱮ ᱵᱟᱵᱚᱱ ᱚᱞᱚᱜᱼᱟ, ᱟᱨ ᱟᱵᱚᱣᱟᱜ ᱦᱩᱭ ᱫᱟᱲᱮᱭᱟᱜᱼᱟ ᱥᱟᱹᱨᱤᱜᱮ ᱟᱨ ᱢᱤᱫ ᱫᱤᱱ ᱢᱟᱱᱮ ᱟᱵᱚ ᱪᱤᱞᱤ ᱠᱟᱱᱟ ᱵᱚᱱ ᱟᱨ ᱚᱠᱚᱭ ᱠᱟᱱᱟ ᱵᱚᱱ, ᱟᱵᱚᱣᱟᱜ ᱪᱮᱫ ᱦᱚᱸ ᱵᱟᱭ ᱛᱟᱦᱮᱱᱟ᱾ ᱟᱭᱢᱟ ᱦᱚᱲᱟᱜ ᱠᱩᱠᱞᱤ ᱛᱟᱦᱮᱱᱟ, ᱥᱟᱱᱟᱢ ᱦᱚᱲ ᱠᱚ ᱢᱮᱱᱟ ᱡᱮ ᱛᱮᱦᱮᱧ ᱚᱞᱪᱤᱠᱤ ᱛᱮ ᱚᱞ ᱯᱟᱲᱦᱟᱣ ᱞᱮᱱᱠᱷᱟᱱ ᱪᱮᱫ ᱦᱚᱸ ᱵᱟᱝ ᱧᱟᱢᱚᱜᱚᱜᱼᱟ, ᱱᱟ ᱪᱟᱹᱠᱨᱤ ᱱᱟ ᱵᱟᱹᱠᱨᱤ, ᱱᱚᱝᱠᱟᱱᱟᱜ ᱠᱟᱛᱷᱟ ᱢᱟ ᱥᱟᱱᱟᱢ ᱦᱚᱲ ᱠᱚ ᱢᱮᱱ ᱜᱮᱭᱟ᱾ ᱮᱱᱠᱷᱟᱱ ᱚᱞᱪᱤᱠᱤ ᱯᱟᱲᱦᱟᱣ ᱠᱟᱛᱮ ᱪᱮᱫ ᱞᱟᱵᱷ ᱠᱚᱯᱮ ᱧᱟᱢᱮᱜᱼᱟ? ᱟᱹᱵᱤᱱ ᱴᱷᱮᱱ ᱵᱟᱲᱟᱭ ᱪᱮᱫ ᱞᱮᱠᱟ ᱢᱮᱱᱟᱜ ᱟᱠᱟᱫᱟ, ᱱᱚᱣᱟ ᱚᱞᱪᱤᱠᱤ ᱯᱟᱲᱦᱟᱣ ᱠᱟᱛᱮ ᱪᱮᱫ ᱞᱟᱵᱷ ᱯᱮ ᱧᱟᱢᱮᱜᱼᱟ? ᱦᱳᱭ, ᱵᱟᱝᱟ, ᱟᱹᱞᱤᱧ ᱦᱚᱸᱞᱤᱧ ᱵᱟᱲᱟᱭ ᱜᱮᱭᱟ᱾ ᱟᱨ ᱢᱤᱫᱴᱤᱡ ᱰᱨᱟᱢᱟ ᱰᱟᱭᱞᱚᱜᱽ ᱫᱚ ᱱᱚᱣᱟ ᱢᱤᱫᱴᱤᱡ ᱛᱟᱦᱮᱸ ᱠᱟᱱᱟ, ᱟᱛᱳ ᱴᱚᱞᱟ ᱨᱮ ᱱᱚᱣᱟ ᱠᱚ ᱢᱮᱱ ᱜᱮ ᱛᱟᱦᱮᱸᱫ, ᱚᱠᱚᱭ ᱚᱞᱪᱤᱠᱤ ᱛᱮ ᱪᱟᱹᱠᱨᱤ ᱪᱮ ᱱᱚᱠᱨᱤ ᱧᱟᱢ ᱟᱠᱟᱫᱟᱭ, ᱚᱠᱚᱭ ᱥᱟᱱᱛᱟᱲ ᱥᱚᱢᱟᱡᱽ ᱨᱮ ᱯᱟᱲᱦᱟᱣ ᱠᱟᱛᱮ ᱡᱟᱡᱽ ᱪᱮ ᱡᱚᱞᱟ ᱨᱮ ᱵᱮᱱᱟᱣ ᱟᱠᱟᱱᱟ᱾ ᱱᱤᱛᱚᱜ ᱜᱮᱥᱮ ᱵᱟᱠᱚ ᱵᱮᱱᱟᱣ ᱟᱠᱟᱱᱟ ᱵᱚᱭᱦᱟ, ᱟᱵᱚ ᱵᱚᱱ ᱚᱞᱚᱜᱼᱟ ᱛᱚᱵᱮ ᱫᱚ ᱟᱵᱚ ᱵᱚ ᱵᱮᱱᱟᱜᱼᱟ᱾ ᱛᱮᱦᱮᱧ ᱡᱚᱛᱚ ᱡᱟᱡᱽ ᱦᱚᱸ ᱡᱚᱞᱟ ᱨᱮᱦᱚᱸ ᱚᱞᱪᱤᱠᱤ ᱛᱮ ᱪᱟᱹᱠᱨᱤ ᱵᱟᱹᱠᱨᱤ ᱦᱚᱸ ᱧᱟᱢᱚᱜ ᱠᱟᱱᱟ ᱟᱨ ᱧᱟᱢ ᱟᱠᱟᱫ ᱜᱮᱭᱟ ᱠᱚ, ᱠᱚᱲᱟ ᱠᱚ ᱛᱟᱵᱚᱱ ᱪᱷᱩᱴᱟᱹᱣ ᱠᱟᱱᱟ ᱠᱚ ᱟᱨ ᱧᱟᱢᱚᱜ ᱜᱮᱭᱟ᱾ ᱚᱱᱠᱟ ᱟᱞᱚᱯᱮ ᱢᱮᱱᱟ ᱡᱮ ᱵᱟᱝ ᱚᱞᱪᱤᱠᱤ ᱨᱮ ᱪᱮᱫ ᱢᱮᱱᱟᱜᱼᱟ ᱪᱮᱫ ᱵᱟᱹᱱᱩᱜᱼᱟ, ᱚᱱᱠᱟ ᱫᱚ ᱵᱟᱝᱟ᱾ ᱚᱞᱪᱤᱠᱤ ᱨᱮ ᱢᱮᱱᱟᱜᱼᱟ, ᱟᱯᱮ ᱪᱮᱫᱚᱜ ᱞᱟᱹᱜᱤᱫ ᱪᱮᱥᱴᱟᱭ ᱛᱟᱵᱚᱱ ᱯᱮ᱾ ᱟᱨ ᱤᱧ ᱩᱭᱦᱟᱹᱨᱟ ᱡᱚᱛᱚ ᱦᱚᱲ ᱜᱮᱵᱚᱱ ᱪᱮᱫᱚᱜᱼᱟ ᱚᱞᱪᱤᱠᱤ᱾ ᱟᱨ ᱦᱩᱭ ᱫᱟᱲᱮᱭᱟᱜᱼᱟ ᱡᱩᱫᱤ ᱥᱚᱨᱠᱟᱨ ᱯᱟᱦᱴᱟ ᱥᱮᱫ ᱠᱷᱚᱱ ᱱᱚᱣᱟ ᱞᱮᱠᱟᱱᱟᱜ ᱦᱩᱭᱩᱜᱼᱟ, ᱱᱚᱣᱟ ᱟᱹᱰᱤ ᱨᱟᱹᱥᱠᱟᱹ ᱠᱟᱛᱷᱟ ᱠᱟᱱ ᱜᱮᱭᱟ, ᱠᱩᱥᱤ ᱠᱟᱛᱷᱟ ᱠᱟᱱ ᱜᱮᱭᱟ᱾ ᱟᱨ ᱵᱟᱝᱠᱷᱟᱱ ᱢᱟ ᱥᱮᱪᱮᱫᱚᱜ ᱢᱟ ᱞᱟᱹᱠᱛᱤ ᱠᱟᱱ ᱜᱮᱭᱟ, ᱡᱩᱢᱤᱫᱚᱜ ᱞᱟᱹᱠᱛᱤ ᱠᱟᱱ ᱜᱮᱭᱟ, ᱚᱞᱚᱜ ᱯᱟᱲᱦᱟᱜ ᱟᱵᱚᱱ, ᱪᱷᱟᱨᱟᱣ ᱟᱵᱚᱱ, ᱱᱚᱣᱟ ᱤᱫᱤ ᱠᱟᱛᱮ ᱟᱵᱚ ᱥᱚᱨᱠᱟᱨ ᱴᱷᱮᱱ ᱦᱚᱸᱵᱚᱱ ᱫᱟᱹᱵᱤ ᱵᱚᱱ ᱤᱭᱟᱹᱭᱟ ᱡᱮ ᱵᱟᱝᱟ ᱥᱟᱨ, ᱟᱞᱮ ᱦᱚᱸ ᱚᱞ ᱤᱛᱩᱱ ᱟᱥᱲᱟ ᱨᱮ, ᱚᱞ ᱤᱛᱩᱱ ᱟᱥᱲᱟ ᱵᱮᱱᱟᱣ ᱟᱞᱮ ᱢᱮ, ᱥᱟᱶᱛᱮ ᱟᱨ ᱵᱟᱝᱠᱷᱟᱱ ᱫᱚ ᱡᱚᱛᱚ ᱥᱠᱩᱞ ᱨᱮᱜᱮ ᱡᱚᱛᱚ ᱠᱟᱹᱴᱤᱡ ᱠᱩᱲᱤ ᱠᱚᱲᱟ ᱜᱤᱫᱽᱨᱟᱹ ᱡᱚᱛᱚ ᱦᱚᱲ ᱠᱚ ᱚᱞᱚᱜᱼᱟ, ᱡᱟᱦᱟᱸ ᱞᱮᱠᱟ ᱮᱴᱟᱜ ᱡᱟᱹᱛᱤᱭᱟᱜ ᱛᱮᱵᱚᱱ ᱮᱱᱮᱡ ᱠᱟᱱᱟ, ᱚᱞᱚᱜ ᱠᱟᱱᱟ ᱵᱚᱱ, ᱚᱱᱟ ᱞᱮᱠᱟᱜᱮ ᱟᱵᱚᱣᱟᱜ ᱚᱞᱪᱤᱠᱤ ᱛᱮᱦᱚᱸ ᱵᱚᱱ ᱚᱞᱚᱜ ᱢᱟ᱾ ᱛᱚ ᱟᱹᱵᱤᱱ 28-30 ᱵᱚᱪᱷᱚᱨ ᱨᱮ ᱚᱱᱟ ᱵᱤᱱ ᱩᱭᱦᱟᱹᱨ ᱧᱟᱢ ᱠᱮᱜᱼᱟ ᱡᱮ ᱵᱟᱝᱟ ᱪᱚᱞᱚ ᱚᱞᱪᱤᱠᱤ ᱛᱮ ᱮᱠᱡᱟᱢ ᱞᱤᱧ ᱮᱢ ᱜᱮᱭᱟ ᱢᱮᱱᱛᱮ? ᱵᱟᱝ, ᱚᱞᱪᱤᱠᱤ ᱫᱚ ᱟᱹᱰᱤ ᱛᱮᱫ ᱞᱤᱧ ᱠᱩᱥᱤᱭᱟᱜᱼᱟ, ᱟᱹᱰᱤ ᱛᱮᱫ ᱞᱤᱧ ᱜᱚᱨᱚᱡᱟᱜᱼᱟ᱾ ᱟᱨ ᱧᱮᱧᱮᱞ ᱫᱤᱥᱚᱢ ᱯᱟᱲᱟ ᱦᱚᱲ ᱠᱚ ᱵᱟᱲᱟᱭ ᱜᱮᱭᱟ ᱠᱚ ᱯᱟᱞᱮᱱ, ᱚᱞᱪᱤᱠᱤ ᱤᱫᱤ ᱠᱟᱛᱮ ᱟᱹᱰᱤ ᱜᱟᱱ ᱥᱮᱨᱮᱧ ᱞᱤᱧ ᱚᱞ ᱟᱠᱟᱫᱼᱟ᱾ ᱜᱩᱨᱩ ᱜᱚᱢᱠᱮ ᱤᱫᱤ ᱠᱟᱛᱮ ᱟᱹᱰᱤ ᱜᱟᱱ ᱥᱮᱨᱮᱧ ᱞᱤᱧ ᱚᱞ ᱟᱠᱟᱫᱼᱟ᱾ ᱛᱟᱨᱯᱚᱨᱮ ᱥᱮᱨᱮᱧ ᱢᱟᱫᱽᱫᱷᱚᱢ ᱛᱮᱦᱚᱸ ᱟᱹᱞᱤᱧ ᱥᱮᱪᱮᱫ ᱞᱤᱧ ᱮᱢ ᱟᱠᱟᱫ ᱠᱚᱣᱟ᱾ ᱠᱤᱱᱛᱩ ᱟᱹᱞᱤᱧᱟᱜ ᱢᱤᱫᱴᱤᱡ ᱟᱹᱰᱤ ᱫᱤᱱ ᱠᱚᱢᱤ ᱛᱟᱦᱮᱸ ᱞᱮᱱᱟ, ᱚᱞᱪᱤᱠᱤ ᱞᱤᱧ ᱵᱟᱲᱟᱭᱟ, ᱠᱤᱱᱛᱩ ᱚᱞᱪᱤᱠᱤ ᱨᱮᱭᱟᱜ ᱵᱤᱱᱤᱰ ᱫᱚ ᱵᱟᱹᱞᱤᱧ ᱮᱢ ᱞᱮᱫ ᱛᱟᱦᱮᱸᱫ᱾ ᱟᱫᱚ ᱢᱚᱱᱮ ᱵᱷᱤᱛᱤᱨ ᱨᱮ ᱪᱤᱠᱟᱹᱛᱮ ᱪᱚ ᱛᱮᱦᱮᱧ ᱮᱠᱡᱟᱢ ᱢᱮᱱᱟᱜᱼᱟ, ᱦᱚᱞᱟ ᱫᱚ ᱟᱹᱞᱤᱧ ᱫᱚ ᱵᱟᱹᱞᱤᱧ ᱡᱟᱹᱯᱤᱫ ᱫᱟᱲᱮᱭᱟᱫᱟ, ᱪᱮᱫᱟᱜ ᱪᱚ ᱥᱟᱹᱨᱤ ᱠᱟᱛᱷᱟ᱾ ᱩᱴᱩ ᱯᱩᱴᱩᱭᱮᱱᱟ ᱡᱮ ᱜᱟᱯᱟ ᱛᱤᱱᱟᱹᱜ ᱥᱮᱛᱟᱜ ᱨᱮ ᱪᱟᱞᱟᱣ ᱦᱩᱭᱩᱜᱼᱟ, ᱜᱟᱯᱟ 7ᱴᱟ ᱠᱷᱚᱱ ᱮᱠᱡᱟᱢ ᱢᱮᱱᱟᱜᱼᱟ, ᱚᱱᱟ ᱞᱮᱠᱟᱭᱮᱱᱟ᱾ ᱟᱨ ᱩᱭᱦᱟᱹᱨ ᱮᱫᱟᱞᱤᱧ ᱤᱧ ᱞᱮᱠᱟ ᱡᱟᱦᱟᱸ ᱛᱤᱱᱟᱹᱜ ᱜᱮ ᱡᱩᱫᱤ ᱟᱨᱦᱚᱸ ᱚᱱᱠᱟ ᱢᱮᱱᱟᱜ ᱟᱠᱟᱫ ᱯᱮᱭᱟ, ᱚᱱᱠᱟ ᱟᱞᱚᱯᱮ ᱦᱟᱫᱟᱜ ᱫᱤᱜᱤ, ᱦᱟᱫᱟᱜ ᱢᱟᱱᱮ ᱫᱚᱦᱚᱜᱼᱟ ᱢᱚᱱᱮ ᱨᱮ, ᱡᱮ ᱟᱯᱮ ᱦᱤᱡᱩᱜ ᱛᱟᱵᱚᱱ ᱯᱮ ᱟᱨ ᱚᱞᱪᱤᱠᱤ ᱚᱞᱚᱜ ᱛᱟᱵᱚᱱ ᱯᱮ᱾ ᱜᱩᱨᱩ ᱜᱚᱢᱠᱮᱭᱟᱜ ᱟᱭᱢᱟ ᱫᱷᱮᱭᱟᱱ ᱯᱚᱛᱚᱵ ᱠᱚ ᱢᱮᱱᱟᱜ ᱟᱠᱟᱫ ᱛᱟᱭᱟ, ᱮᱱᱠᱷᱟᱱ ᱟᱭᱢᱟ ᱨᱚᱠᱚᱢᱟᱜ ᱠᱟᱛᱷᱟ ᱢᱮᱱᱟᱜ ᱛᱟᱭᱟ᱾ ᱜᱩᱨᱩ ᱜᱚᱢᱠᱮ ᱚᱠᱟ ᱠᱟᱛᱷᱟ ᱟᱹᱵᱤᱱᱮ ᱢᱩᱦᱤᱛ ᱟᱠᱟᱫ ᱵᱤᱱᱟ, ᱡᱟᱦᱟᱸ ᱨᱮ ᱟᱹᱵᱤᱱ ᱢᱟᱱᱮ ᱦᱤᱲᱤᱧ ᱵᱟᱝᱜᱮ ᱜᱟᱱᱚᱜᱚᱜ ᱠᱟᱱᱟ ᱡᱮ ᱥᱟᱱᱟᱢ ᱦᱚᱲ ᱴᱷᱮᱱ ᱢᱤᱫᱴᱟᱝ ᱞᱟᱹᱭ ᱜᱮ ᱱᱟᱯᱟᱭᱚᱜᱼᱟ ᱦᱩᱱᱟᱹᱝ? ᱚᱱᱟ ᱡᱟᱦᱟᱸ ᱫᱚ ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱱᱟ ᱠᱟᱛᱷᱟ ᱱᱟᱜ᱾ ᱥᱟᱱᱟᱢ ᱧᱮᱧᱮᱞᱤᱭᱟᱹ ᱠᱚ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟ ᱵᱮᱣᱨᱟ ᱛᱟᱦᱮᱱᱟ ᱜᱚᱢᱠᱮ? ᱟᱨ ᱟᱹᱞᱤᱧ ᱫᱚ ᱵᱮᱥᱤ ᱵᱟᱹᱞᱤᱧ ᱢᱮᱱᱟ, ᱡᱚᱛᱚ ᱦᱚᱲ ᱴᱷᱮᱱ ᱠᱷᱚᱱ ᱱᱤᱭᱟᱹ ᱢᱮᱥᱮᱡᱽ ᱞᱤᱧ ᱮᱢᱟ ᱡᱮ ᱟᱫᱚ ᱦᱤᱫᱤᱡ ᱛᱮᱜᱮ ᱟᱞᱚᱯᱮ ᱛᱟᱦᱮᱱ ᱛᱟᱵᱚᱱᱟ ᱡᱮ ᱚᱞᱪᱤᱠᱤ ᱛᱮ ᱪᱮᱫ ᱧᱟᱢᱚᱜᱼᱟ, ᱚᱞᱪᱤᱠᱤ ᱨᱮ ᱪᱮᱫ ᱢᱮᱱᱟᱜᱼᱟ, ᱪᱮᱫ ᱦᱚᱸ ᱵᱟᱹᱱᱩᱜᱼᱟ᱾ ᱚᱞᱪᱤᱠᱤ ᱫᱚ ᱚᱱᱟ ᱠᱟᱱᱟ, ᱟᱵᱚᱣᱟᱜ ᱚᱞᱪᱤᱠᱤ ᱫᱚ ᱩᱯᱨᱩᱢ ᱢᱮᱱᱟᱜᱼᱟ ᱱᱚᱣᱟ ᱨᱮ ᱛᱟᱵᱮᱱ᱾ ᱟᱵᱚᱣᱟᱜ ᱚᱞᱪᱤᱠᱤ ᱵᱮᱱ ᱥᱮᱬᱟ ᱢᱟᱲᱟᱝ ᱞᱮᱠᱷᱟᱱ, ᱦᱟᱨᱟ ᱢᱟᱨᱟᱝ ᱞᱮᱠᱷᱟᱱ ᱵᱮᱱ, ᱟᱹᱵᱤᱱ ᱵᱤᱱ ᱚᱠᱚᱭ ᱠᱟᱱᱟ ᱟᱨ ᱚᱠᱟ ᱡᱟᱭᱜᱟ ᱨᱮᱵᱤᱱ ᱥᱮᱴᱮᱨᱚᱜᱼᱟ, ᱚᱱᱟ ᱟᱹᱵᱤᱱ ᱛᱮᱵᱤᱱ ᱴᱷᱤᱠᱟᱹ ᱫᱟᱲᱮᱭᱟᱜᱼᱟ᱾ ᱧᱩᱛᱩᱢ ᱫᱚ ᱦᱩᱭᱩᱜ ᱠᱟᱱᱟ ᱥᱚᱨᱚᱥᱚᱛᱤ ᱴᱩᱰᱩ ᱟᱨ ᱟᱹᱞᱤᱧ ᱫᱚ ᱵᱤᱱᱤᱰ ᱫᱚ ᱱᱚᱣᱟ ᱨᱟᱭᱨᱚᱝᱯᱩᱨ ᱟᱥᱮᱠᱟ ᱨᱮᱱᱟᱝ ᱥᱮᱱᱴᱟᱨ ᱫᱚ ᱦᱩᱭ ᱞᱮᱱ ᱛᱟᱞᱮᱭᱟ ᱨᱟᱭᱨᱚᱝᱯᱩᱨ ᱱᱚᱣᱟ ᱵᱚᱭᱮᱡᱽ ᱥᱠᱩᱞ ᱨᱮ᱾ ᱟᱨ ᱟᱹᱞᱤᱧ ᱫᱚ +2 ᱥᱮᱠᱮᱱᱰ ᱤᱭᱟᱨ ᱞᱤᱧ ᱮᱢ ᱠᱮᱜᱼᱟ ᱱᱟᱦᱟᱜ ᱥᱟᱱᱛᱟᱲ ᱛᱮ᱾ ᱚᱞᱪᱤᱠᱤ ᱡᱟᱦᱟᱸ ᱵᱤᱱᱤᱰ ᱛᱟᱦᱮᱸ ᱠᱟᱱᱟ, ᱪᱮᱫ ᱞᱮᱠᱟ ᱦᱩᱭ ᱠᱟᱱᱟ ᱛᱮᱦᱮᱧᱟᱜ ᱵᱤᱱᱤᱰ? ᱛᱮᱦᱮᱧ ᱫᱚ ᱟᱹᱰᱤ ᱱᱟᱯᱟᱭ ᱜᱮ ᱦᱩᱭ ᱟᱠᱟᱱᱟ, ᱡᱮᱦᱮᱛᱩ ᱥᱟᱦᱤᱛᱛᱚ ᱛᱟᱦᱮᱸ ᱠᱟᱱᱟ, ᱢᱟᱱᱮ ᱥᱟᱶᱦᱮᱫ ᱛᱟᱦᱮᱸ ᱠᱟᱱᱟ, ᱛᱚ ᱵᱮᱥ ᱜᱮ ᱮᱢ ᱟᱠᱟᱱᱟ᱾ ᱟᱵᱚ ᱱᱚᱣᱟ ᱥᱟᱱᱛᱟᱲ ᱨᱮᱱᱟᱝ ᱚᱱᱟ ᱡᱟᱦᱮᱨ ᱠᱚᱨᱮᱱᱟᱜ ᱜᱮ ᱧᱩᱨ ᱞᱮᱱᱟ ᱛᱟᱦᱮᱱ, ᱤᱱᱟᱹᱜᱮ ᱟᱹᱰᱤ ᱜᱟᱱ ᱧᱩᱨ ᱞᱮᱱᱟ᱾ ᱟᱹᱰᱤ ᱦᱤᱡᱩᱜᱼᱟ ᱢᱮᱱᱛᱮ ᱟᱥ ᱢᱮᱱᱟᱜ ᱟᱠᱟᱫᱟ? ᱦᱚᱸ, ᱛᱮᱦᱮᱧᱟᱜ ᱫᱚ ᱯᱩᱨᱟᱹ ᱵᱮᱥ ᱦᱤᱡᱩᱜᱼᱟ ᱢᱮᱱᱛᱮ ᱤᱧᱟᱹᱜ ᱟᱥ ᱢᱮᱱᱟᱜᱼᱟ᱾ ᱮᱱᱠᱟᱛᱮ ᱪᱮᱫ ᱠᱚ ᱯᱟᱲᱦᱟᱣ ᱨᱮᱱᱟᱜ ᱠᱚᱥᱪᱮᱱ ᱪᱮᱫ ᱠᱚ ᱛᱟᱦᱮᱱᱟ? ᱠᱷᱩᱵ ᱥᱚᱦᱚᱡ ᱜᱮ ᱡᱟᱦᱟᱸ ᱞᱮᱠᱟ᱾ ᱦᱚᱸ, ᱥᱚᱦᱚᱡ ᱫᱚ ᱢᱟᱱᱮ ᱱᱚᱣᱟ ᱦᱩᱭᱩᱜ ᱠᱟᱱᱟ, ᱢᱟᱱᱮ ᱡᱩᱫᱤ ᱟᱵᱚ ᱡᱟᱦᱮᱨ ᱨᱮᱱᱟᱜ ᱵᱚᱱ ᱵᱟᱲᱟᱭ ᱠᱟᱜᱼᱟ, ᱮᱱᱠᱷᱟᱱ ᱫᱚ ᱚᱞ ᱞᱟᱹᱜᱤᱫ ᱥᱚᱦᱚᱡᱚᱜᱼᱟ᱾ ᱛᱟᱨᱯᱚᱨᱮ ᱵᱟᱯᱞᱟ ᱠᱚᱨᱮᱱᱟᱜ ᱧᱩᱨ ᱞᱮᱱᱟ, ᱛᱤᱱᱟᱹᱜ ᱜᱚᱴᱟᱝ ᱵᱟᱯᱞᱟ ᱠᱚ ᱦᱮᱱᱟᱜᱼᱟ, ᱚᱱᱟ ᱠᱚ ᱧᱩᱨ ᱞᱮᱱᱟ᱾ ᱛᱟᱨᱯᱚᱨᱮ ᱦᱩᱭᱩᱜ ᱠᱟᱱᱟ ᱱᱚᱣᱟ ᱪᱷᱩᱛ ᱪᱷᱟᱹᱴᱭᱟᱹᱨ ᱨᱮᱱᱟᱜ ᱧᱩᱨ ᱞᱮᱱᱟ, ᱚᱱᱟ ᱠᱚᱜᱮ ᱵᱟᱠᱷᱮᱬ ᱤᱭᱟᱹ ᱠᱚ, ᱚᱱᱟ ᱠᱚ ᱧᱩᱨ ᱞᱮᱱᱟ, ᱥᱮᱨᱮᱧ ᱠᱚ ᱠᱟᱹᱴᱤᱡ ᱧᱩᱨ ᱞᱮᱱᱟ᱾ ᱯᱟᱲᱦᱟᱣ ᱞᱟᱹᱠᱛᱤ ᱥᱮ ᱵᱟᱝ? ᱱᱤᱭᱟᱹ ᱫᱚ ᱪᱮᱫ ᱞᱮᱠᱟ ᱵᱤᱱ ᱩᱭᱦᱟᱹᱨᱟ? ᱦᱚᱸ, ᱚᱞᱪᱤᱠᱤ ᱫᱚ ᱚᱵᱚᱥᱥᱳᱭ ᱞᱟᱹᱠᱛᱤ ᱜᱮᱭᱟ, ᱪᱮᱫᱟᱜ ᱥᱮ ᱟᱵᱚ ᱡᱟᱦᱟᱸ ᱛᱤᱱᱟᱹᱜ ᱵᱟᱵᱚᱱ ᱵᱟᱲᱟᱭ ᱟᱠᱟᱫᱼᱟ, ᱚᱱᱟ ᱚᱞᱪᱤᱠᱤ ᱨᱮ ᱦᱮᱡ ᱠᱟᱛᱮ ᱮᱱᱟᱝ ᱜᱮ ᱤᱧ ᱫᱚᱧ ᱵᱟᱲᱟᱭ ᱠᱮᱜᱼᱟ, ᱚᱱᱟᱛᱤᱧ ᱵᱷᱟᱹᱵᱤᱜᱼᱟ ᱚᱞᱪᱤᱠᱤ ᱫᱚ ᱵᱟᱲᱟᱭ ᱫᱚ ᱞᱟᱹᱠᱛᱤ ᱜᱮᱭᱟ᱾ ᱪᱮᱫᱟᱜ ᱥᱮ ᱡᱟᱦᱮᱨ ᱨᱮᱱᱟᱜ ᱦᱚᱸ ᱤᱧ ᱫᱚ ᱩᱱᱟᱹᱜ ᱫᱚ ᱵᱟᱹᱧ ᱵᱟᱲᱟᱭ ᱞᱮᱫ ᱛᱟᱦᱮᱸᱫ, ᱛᱚ ᱚᱞᱪᱤᱠᱤ ᱨᱮ ᱦᱮᱡ ᱠᱟᱛᱮ ᱜᱮ ᱤᱧ ᱫᱚ ᱡᱟᱦᱮᱨ ᱠᱚᱨᱮ ᱪᱮᱫ ᱪᱮᱫ ᱵᱚᱸᱜᱟᱜᱼᱟ, ᱪᱤᱞᱤ ᱥᱤᱢ ᱠᱚᱠᱚ ᱵᱚᱸᱜᱟ ᱠᱚᱣᱟ, ᱚᱠᱟ ᱞᱮᱠᱟ ᱱᱤᱭᱚᱢ ᱦᱮᱱᱟᱜᱼᱟ, ᱚᱱᱟ ᱠᱚ ᱠᱤᱪᱷᱩᱴᱟ ᱤᱧ ᱵᱟᱲᱟᱭ ᱠᱮᱜᱼᱟ᱾ ᱚᱞᱪᱤᱠᱤ ᱡᱟᱦᱟᱸ ᱞᱮᱠᱟ ᱥᱠᱩᱞ ᱠᱚᱞᱮᱡᱽ ᱠᱚᱨᱮ ᱡᱟᱦᱟᱸ ᱯᱟᱲᱦᱟᱣ ᱦᱩᱭᱩᱜᱚᱜᱼᱟ, ᱱᱚᱣᱟ ᱠᱚᱨᱮ ᱵᱟᱝ ᱧᱮᱞᱚᱜᱚᱜᱼᱟ᱾ ᱡᱮᱜᱮᱛ ᱵᱤᱨᱫᱟᱹᱜᱟᱲ ᱪᱮᱛᱟᱱ ᱠᱞᱟᱥ ᱨᱮ, ᱢᱮᱱᱫᱚ ᱡᱟᱦᱟᱸ ᱞᱮᱠᱟ +3 ᱠᱷᱚᱱ ᱪᱮᱛᱟᱱ ᱨᱮ ᱧᱮᱞᱚᱜᱚᱜᱼᱟ, ᱚᱞᱪᱤᱠᱤ ᱨᱮᱱᱟᱜ ᱢᱤᱫ ᱵᱟᱨ ᱪᱤᱛᱟᱹᱨ ᱡᱟᱦᱟᱸ ᱞᱮᱠᱟ 1 ᱠᱷᱚᱱ 5 ᱠᱞᱟᱥ ᱫᱷᱟᱹᱵᱤᱡ ᱡᱟᱦᱟᱸ ᱞᱮᱠᱟ ᱚᱞᱪᱤᱠᱤ ᱨᱮᱱᱟᱜ ᱪᱤᱛᱟᱹᱨ ᱧᱮᱞᱚᱜᱼᱟ, ᱮᱱᱠᱷᱟᱱ ᱢᱚᱡᱽ ᱨᱮ ᱡᱟᱦᱟᱸ ᱜᱮᱯᱥ ᱠᱚ ᱢᱮᱱᱟᱜ ᱟᱠᱟᱫᱟ, ᱚᱱᱟ ᱠᱚᱨᱮ ᱟᱭᱢᱟ ᱴᱷᱟᱶ ᱨᱮ ᱚᱞᱪᱤᱠᱤ ᱵᱟᱹᱱᱩᱜ ᱟᱠᱟᱫᱟ᱾ ᱪᱮᱫ ᱞᱮᱠᱟ ᱵᱤᱱ ᱢᱮᱱᱟ? ᱚᱱᱟ ᱢᱟ ᱟᱹᱞᱤᱧ ᱞᱤᱧ ᱱᱚᱣᱟ ᱞᱤᱧ ᱢᱮᱱᱟ ᱡᱮ ᱢᱟᱱᱮ ᱡᱚᱛᱚ ᱥᱠᱩᱞ ᱨᱮᱜᱮ, ᱡᱚᱛᱚ ᱴᱷᱟᱶ ᱨᱮᱜᱮ ᱚᱞᱪᱤᱠᱤ ᱫᱚ ᱮᱦᱚᱵᱚᱜ ᱢᱟ᱾ ᱢᱟᱱᱮ ᱱᱤᱛᱚᱝ ᱡᱮᱱᱟᱨᱮᱞ ᱛᱮ ᱡᱟᱦᱟᱸ ᱞᱮᱠᱟ 1-2 ᱠᱷᱚᱱ ᱠᱚ ᱯᱟᱲᱦᱟᱜ ᱠᱟᱱᱟ, ᱚᱱᱠᱟ ᱜᱮ ᱟᱵᱚ ᱟᱹᱛᱩ ᱟᱹᱛᱩ ᱯᱤᱪᱷᱤ ᱨᱮ ᱥᱠᱩᱞ ᱢᱮᱱᱟᱜᱼᱟ, ᱠᱤᱱᱛᱩ ᱟᱵᱚ ᱥᱟᱱᱛᱟᱲ ᱛᱮ ᱚᱞᱪᱤᱠᱤ ᱫᱚ ᱵᱟᱹᱪᱩᱜ ᱟᱹᱱᱤᱡ᱾ ᱤᱧ ᱫᱩᱧ ᱟᱥᱟᱭᱮᱫᱼᱟ ᱡᱮ ᱥᱟᱱᱛᱟᱲ ᱛᱮ ᱚᱞᱪᱤᱠᱤ ᱫᱚ ᱡᱚᱛᱚ ᱥᱠᱩᱞ ᱨᱮᱜᱮ ᱛᱟᱦᱮᱱ ᱫᱚᱨᱠᱟᱨ, ᱡᱚᱛᱚ ᱤᱛᱩᱱ ᱟᱥᱲᱟ ᱨᱮ ᱥᱟᱱᱛᱟᱲ ᱚᱞᱪᱤᱠᱤ ᱫᱚ ᱮᱛᱚᱦᱚᱵᱚᱜ ᱢᱟ ᱢᱮᱱᱛᱮ ᱤᱧᱟᱹᱜ ᱟᱥᱟ᱾ ᱚᱞᱪᱤᱠᱤ ᱵᱟᱝ ᱦᱩᱭ ᱞᱮᱱᱠᱷᱟᱱ ᱟᱵᱚᱣᱟᱜ ᱞᱚᱥ ᱪᱮᱫ ᱞᱮᱠᱟ ᱨᱮ ᱦᱩᱭᱩᱜᱼᱟ? ᱡᱩᱫᱤ ᱟᱵᱚ ᱚᱞᱪᱤᱠᱤ ᱛᱮ ᱵᱟᱝ ᱵᱚᱱ ᱯᱟᱲᱦᱟᱣ ᱞᱮᱱᱠᱷᱟᱱ ᱪᱮᱫ ᱠᱚᱵᱚᱱ ᱟᱫᱮᱜᱼᱟ ᱥᱮ ᱪᱮᱫ ᱠᱚ? ᱦᱚᱸ, ᱟᱫ ᱢᱟ ᱤᱧ ᱢᱟᱧ ᱵᱷᱟᱹᱵᱤ ᱠᱮᱜᱼᱟ, ᱚᱞᱪᱤᱠᱤ ᱨᱮ ᱯᱟᱲᱦᱟᱣ ᱠᱟᱛᱮ ᱤᱧ ᱴᱷᱤᱠᱟᱹ ᱠᱮᱜᱼᱟ, ᱟᱫ ᱫᱚ ᱟᱹᱰᱤ ᱜᱟᱱ ᱜᱮᱵᱚᱱ ᱟᱫ ᱟᱠᱟᱜᱼᱟ᱾ ᱡᱟᱦᱟᱸ ᱞᱮᱠᱟ ᱢᱟᱱᱮ ᱵᱟᱝ ᱵᱟᱲᱟᱭᱟᱜ ᱡᱤᱱᱤᱥ ᱤᱧ ᱛᱮᱦᱮᱧᱤᱧ ᱵᱟᱲᱟᱭ ᱠᱮᱜᱼᱟ, ᱵᱟᱝ ᱟᱸᱡᱚᱢᱟᱜ ᱡᱤᱱᱤᱥ ᱤᱧ ᱛᱮᱦᱮᱧᱤᱧ ᱟᱸᱡᱚᱢ ᱠᱮᱜᱼᱟ ᱱᱚᱣᱟ ᱚᱞᱪᱤᱠᱤ ᱨᱮ ᱚᱞ ᱠᱟᱛᱮ, ᱚᱱᱠᱟ ᱜᱮ ᱤᱧᱤᱧ ᱵᱷᱟᱹᱵᱤᱭᱟ ᱟᱨᱦᱚᱸ ᱡᱩᱫᱤ ᱵᱚᱱ ᱚᱞᱚᱜᱼᱟ, ᱟᱨᱦᱚᱸ ᱵᱚᱱ ᱵᱟᱲᱟᱭ ᱜᱮᱭᱟ᱾ ᱪᱮᱛᱟᱱ ᱥᱮᱫ ᱨᱮ ᱟᱨᱦᱚᱸ ᱟᱹᱰᱤ ᱜᱟᱱ ᱜᱮ ᱚᱱᱠᱟ ᱠᱚᱥᱪᱮᱱ ᱮᱱᱥᱟᱨ ᱠᱚ ᱢᱮᱱᱟᱜ ᱟᱠᱟᱜᱼᱟ᱾ ᱱᱤᱛᱚᱜ +2 ᱨᱮ ᱟᱞᱮ ᱠᱚᱢ ᱥᱮ ᱞᱮ ᱵᱟᱲᱟᱭ ᱠᱮᱜᱼᱟ, ᱚᱱᱠᱟ ᱜᱮ ᱟᱨᱦᱚᱸ +3 ᱠᱚᱨᱮ ᱟᱨᱦᱚᱸ PG ᱠᱚ BD ᱠᱚ ᱢᱮᱱᱟᱜ ᱟᱠᱟᱜᱼᱟ᱾ ᱚᱱᱠᱟ ᱜᱮ ᱡᱩᱫᱤ ᱟᱨᱦᱚᱸ ᱢᱟᱲᱟᱝ ᱥᱮᱫ ᱯᱟᱲᱦᱟᱜᱼᱟ ᱵᱚᱱ, ᱮᱱᱠᱷᱟᱱ ᱜᱤᱫᱽᱨᱟᱹ ᱠᱷᱚᱱ ᱦᱚᱸ ᱡᱩᱫᱤ ᱟᱨᱦᱚᱸ ᱯᱟᱲᱦᱟᱣ ᱛᱟᱦᱮᱸ ᱠᱚᱜ ᱠᱷᱟᱱ ᱢᱟ ᱟᱨᱦᱚᱸ ᱦᱩᱱᱟᱹᱝ ᱟᱹᱰᱤ ᱜᱟᱱ ᱵᱟᱲᱟᱭ ᱨᱮᱱᱟᱜ ᱪᱟᱱᱥ ᱧᱟᱢ ᱠᱚᱜᱼᱟ ᱦᱩᱱᱟᱹᱝ᱾ ᱡᱚᱦᱟᱨ ᱜᱮ, ᱤᱧᱟᱹᱜ ᱧᱩᱛᱩᱢ ᱫᱚ ᱠᱚᱢᱟᱢᱚᱱᱤ ᱦᱟᱸᱥᱫᱟ᱾ ᱡᱟᱦᱟᱸ ᱞᱮᱠᱟ ᱢᱮᱰᱟᱢ ᱥᱤᱫᱷᱟᱹ ᱵᱚᱱ ᱧᱮᱞᱮᱫ ᱵᱤᱱ ᱛᱟᱦᱮᱸᱫ, ᱡᱟᱦᱟᱸ ᱞᱮᱠᱟ ᱛᱮᱦᱮᱧ ᱵᱤᱱᱤᱰᱤᱭᱟᱹ ᱠᱚ ᱟᱭᱢᱟ ᱠᱚ ᱛᱟᱦᱮᱸ ᱠᱟᱱᱟ, ᱥᱟᱶ ᱥᱟᱶᱛᱮ ᱛᱮᱦᱮᱧ ᱟᱹᱵᱤᱱ ᱦᱚᱸ ᱵᱤᱱᱤᱰᱤᱭᱟᱹ ᱦᱚᱨ ᱨᱮᱱᱟᱜ ᱪᱤᱛᱟᱹᱨ ᱧᱮᱞᱚᱜ ᱠᱟᱱᱟ᱾ ᱪᱮᱫ ᱞᱮᱠᱟ ᱱᱤᱛᱚᱜᱟᱜ ᱩᱢᱮᱨ ᱨᱮ ᱡᱟᱦᱟᱸ ᱚᱠᱛᱚ ᱨᱮᱵᱤᱱ ᱥᱮᱴᱮᱨ ᱟᱠᱟᱱᱟ, ᱜᱤᱫᱽᱨᱟᱹ ᱠᱚ ᱚᱞᱚᱜ ᱯᱟᱲᱦᱟᱣ ᱨᱮᱱᱟᱜ ᱠᱟᱛᱷᱟ, ᱱᱤᱛᱚᱜ ᱚᱞᱪᱤᱠᱤ ᱥᱮᱬᱟ ᱨᱮᱱᱟᱜ ᱪᱮᱫ ᱞᱮᱠᱟ ᱵᱤᱱ ᱩᱭᱦᱟᱹᱨ ᱵᱷᱟᱵᱽᱱᱟ ᱠᱟᱱᱟ? ᱦᱚᱸ, ᱢᱟᱲᱟᱝ ᱠᱷᱚᱱᱟᱜ ᱜᱮ ᱜᱤᱫᱽᱨᱟᱹ ᱠᱷᱚᱱ ᱜᱮ ᱟᱹᱞᱤᱧ ᱫᱚ ᱚᱞᱪᱤᱠᱤ ᱫᱚᱞᱤᱧ ᱫᱩᱞᱟᱹᱲ ᱟᱠᱟᱫᱼᱟ, ᱚᱱᱟᱛᱮ ᱱᱤᱛᱚᱜ ᱦᱚᱸ ᱮᱠᱡᱟᱢ ᱞᱤᱧ ᱮᱢ᱾ ᱟᱹᱛᱩ ᱫᱤᱥᱚᱢ ᱡᱟᱦᱟᱸ ᱢᱮᱱᱟᱜ ᱟᱠᱟᱫᱟ, ᱢᱮᱱᱫᱚ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱦᱟᱲᱟᱢ ᱵᱩᱲᱦᱤ ᱠᱚᱠᱚ ᱛᱟᱦᱮᱱᱟ, ᱵᱟᱝᱠᱷᱟᱱ ᱟᱵᱚᱨᱮᱱ ᱡᱟᱦᱟᱸ ᱛᱤᱱᱟᱹᱜ ᱜᱟᱹᱠᱷᱩᱲ ᱠᱚᱠᱚ ᱛᱟᱦᱮᱱᱟ, ᱟᱭᱢᱟ ᱦᱚᱲ ᱚᱞᱪᱤᱠᱤ ᱪᱮᱛᱟᱱ ᱨᱮ ᱫᱩᱞᱟᱹᱲ ᱢᱟ ᱢᱮᱱᱟᱜ ᱟᱠᱟᱫ, ᱛᱚᱵᱮ ᱱᱤᱛᱚᱜ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚᱵᱚᱱ ᱧᱮᱞ ᱠᱚᱣᱟ, ᱫᱟᱨᱮ ᱵᱩᱴᱟᱹ ᱨᱮ ᱛᱟᱥ ᱠᱷᱮᱞ ᱛᱮᱜᱮ ᱠᱚᱴᱟᱣᱟ, ᱛᱚᱵᱮ ᱱᱚᱣᱟ ᱚᱞᱪᱤᱠᱤ ᱪᱮᱛᱟᱱ ᱜᱚᱨᱚᱡᱽ ᱩᱱᱟᱹᱜ ᱵᱟᱝ ᱜᱮ ᱛᱟᱦᱮᱱᱟ᱾ ᱪᱮᱫ ᱞᱮᱠᱟ ᱵᱤᱱ ᱞᱟᱹᱭᱟ, ᱪᱮᱫᱟᱜ? ᱟᱫᱚ ᱩᱱᱠᱩ ᱵᱟᱠᱚ ᱵᱟᱲᱟᱭ ᱟᱠᱟᱫᱼᱟ ᱚᱞᱪᱤᱠᱤ᱾ ᱡᱟᱦᱟᱸᱭᱟᱜ ᱢᱟᱱᱮ ᱢᱮᱫ ᱢᱮᱱᱟᱜᱼᱟ, ᱩᱱᱤ ᱮᱱᱟᱝ ᱜᱮ ᱱᱚᱣᱟ ᱠᱚᱫᱚ ᱯᱟᱲᱦᱟᱣ ᱠᱟᱛᱮ ᱵᱟᱲᱟᱭ ᱫᱟᱲᱮᱭᱟᱜᱼᱟ ᱡᱮ ᱵᱟᱝᱟ ᱱᱚᱣᱟ ᱨᱮᱫᱚ ᱱᱟᱦᱟᱜ ᱛᱤᱱᱟᱹᱜ ᱜᱟᱵᱮᱭᱟᱱᱟ, ᱛᱤᱱᱟᱹᱜ ᱨᱟᱥᱟ ᱢᱮᱱᱟᱜᱼᱟ᱾ ᱜᱩᱨᱩ ᱜᱚᱢᱠᱮᱭᱟᱜ ᱯᱚᱛᱚᱵ ᱟᱭᱢᱟ ᱜᱮ ᱰᱷᱮᱨ ᱢᱮᱱᱟᱜᱼᱟ, ᱧᱮᱞ ᱟᱠᱟᱫ, ᱯᱟᱲᱦᱟᱣ ᱟᱠᱟᱫ ᱵᱤᱱ? ᱦᱚᱸ, ᱯᱟᱲᱦᱟᱣ ᱟᱠᱟᱫ ᱞᱤᱧ᱾ ᱚᱠᱟ ᱯᱚᱛᱚᱵ ᱥᱚᱨᱮᱥ ᱵᱤᱱ ᱵᱩᱡᱷᱟᱹᱣ ᱟᱠᱟᱫ, ᱡᱟᱦᱟᱸ ᱠᱤ ᱢᱚᱱᱮ ᱡᱤᱣᱤ ᱨᱮ ᱢᱟᱱᱮ ᱩᱱᱟᱹᱝ ᱨᱟᱹᱥᱠᱟᱹ ᱦᱚᱸᱭ ᱵᱩᱡᱷᱟᱹᱣ ᱵᱤᱱᱟ, ᱡᱟᱦᱟᱸ ᱠᱤ ᱦᱤᱲᱤᱧ ᱵᱟᱝ ᱜᱟᱱᱚᱜᱼᱟ? ᱚᱞᱪᱤᱠᱤ ᱪᱮᱫᱚᱜ ᱞᱟᱹᱠᱛᱤ ᱪᱮ ᱵᱟᱝ? ᱚᱞᱪᱤᱠᱤ ᱪᱮᱫᱚᱜ ᱫᱚ ᱞᱟᱹᱠᱛᱤ ᱠᱟᱱ ᱜᱮᱭᱟ᱾ ᱥᱟᱱᱟᱢ ᱦᱚᱲ ᱠᱚ ᱞᱟᱹᱭᱟ ᱚᱞᱪᱤᱠᱤ ᱯᱟᱲᱦᱟᱣ ᱠᱟᱛᱮ ᱪᱮᱫ ᱦᱚᱸ ᱵᱟᱝ ᱧᱟᱢᱚᱜᱼᱟ᱾ ᱟᱫᱚ ᱩᱱᱠᱩ ᱫᱚ ᱚᱞᱪᱤᱠᱤ ᱢᱟᱱᱮ ᱚᱱᱟ ᱚᱞ ᱜᱮ ᱵᱟᱠᱚ ᱵᱟᱲᱟᱭ ᱠᱷᱟᱱ ᱟᱨ ᱪᱮᱫ ᱞᱮᱠᱟ ᱨᱮᱠᱚ ᱴᱷᱤᱠᱟᱹᱭᱟ ᱚᱱᱟ ᱨᱮᱫᱚ ᱪᱮᱫ ᱧᱟᱢᱚᱜᱼᱟ? ᱩᱱᱠᱩ ᱠᱚᱴᱷᱮᱱ ᱚᱞᱪᱤᱠᱤ ᱥᱮᱴᱮᱨ ᱞᱟᱹᱜᱤᱫ ᱠᱷᱟᱱ ᱪᱮᱫ ᱞᱮᱠᱟᱱᱟᱜ ᱠᱟᱹᱢᱤ ᱦᱚᱨᱟ ᱠᱷᱟᱱ ᱫᱚ ᱱᱟᱯᱟᱭ ᱥᱟᱱᱟᱢ ᱦᱚᱲ ᱴᱷᱮᱱ ᱥᱮᱴᱮᱨᱚᱜᱼᱟ? ᱪᱮᱫ ᱞᱮᱠᱟ ᱵᱤᱱ ᱩᱭᱦᱟᱹᱨᱟ ᱟᱹᱵᱤᱱ ᱞᱮᱠᱟᱛᱮ? ᱟᱹᱞᱤᱧ ᱞᱮᱠᱟ ᱛᱮᱫᱚ ᱢᱟᱱᱮ ᱜᱩᱨᱩ ᱜᱚᱢᱠᱮ ᱛᱮᱦᱮᱧ ᱡᱟᱦᱟᱸ ᱟᱵᱚ ᱢᱟᱱᱮ ᱚᱞᱮ ᱚᱰᱚᱠ ᱟᱠᱟᱫᱼᱟ, ᱚᱱᱟ ᱚᱞ ᱟᱵᱚ ᱵᱚᱱ ᱯᱟᱲᱦᱟᱣ ᱢᱟ, ᱪᱮᱫᱚᱜ ᱢᱟᱵᱚᱱ, ᱟᱨ ᱚᱸᱰᱮ ᱠᱷᱚᱱᱟᱜ ᱜᱮ ᱡᱚᱛᱚᱣᱟᱜ ᱵᱚᱱ ᱵᱟᱲᱟᱭ ᱫᱟᱲᱮᱭᱟᱜᱼᱟ, ᱧᱟᱢ ᱫᱟᱲᱮᱭᱟᱜᱼᱟ ᱵᱚᱱ᱾ ᱟᱨ ᱚᱱᱠᱟᱱ ᱪᱮᱫ ᱪᱮᱫ ᱠᱚ ᱧᱟᱢᱚᱜᱼᱟ, ᱪᱮᱫ ᱞᱮᱠᱟ ᱵᱤᱱ ᱩᱭᱦᱟᱹᱨᱟ? ᱚᱞ ᱪᱤᱠᱤ ᱯᱟᱲᱦᱟᱣ ᱞᱮᱱᱠᱷᱟᱱ ᱟᱵᱚᱣᱟᱜ ᱤᱭᱟᱹ ᱵᱚ ᱥᱮᱬᱟᱭᱟ, ᱚᱞᱚᱜ ᱯᱟᱲᱦᱟᱣ ᱵᱚ ᱥᱮᱬᱟᱭᱟ, ᱥᱮᱬᱟ ᱠᱟᱛᱮᱫ ᱟᱵᱚ ᱢᱟᱲᱟᱝ ᱥᱮᱫ ᱨᱟᱠᱟᱵᱚᱜ ᱞᱟᱹᱜᱤᱫ ᱵᱚ ᱪᱮᱥᱴᱟᱭᱟ, ᱟᱵᱚᱣᱟᱜ ᱚᱞᱚᱜ ᱛᱮ ᱡᱟᱦᱟᱸ ᱞᱮᱠᱟ᱾ ᱟᱯᱮ ᱟᱹᱛᱩ ᱨᱮ ᱛᱤᱱᱟᱹᱜ ᱦᱚᱲ ᱚᱞ ᱪᱤᱠᱤ ᱠᱚ ᱪᱮᱫ ᱟᱠᱟᱫᱟ? ᱚᱱᱠᱟ ᱫᱚ ᱵᱟᱹᱞᱤᱧ ᱵᱟᱲᱟᱭ ᱜᱚᱫ ᱟᱠᱟᱫᱼᱟ, ᱟᱞᱮ ᱟᱹᱛᱩ ᱨᱮ ᱛᱤᱱᱟᱹᱜ ᱠᱚ ᱟᱯᱮ ᱚᱲᱟᱜ ᱨᱮᱯᱮ ᱵᱟᱲᱟᱭ ᱠᱟᱫᱟ? ᱦᱚᱸ, ᱚᱱᱠᱟ ᱫᱚ ᱵᱟᱲᱟᱭ ᱜᱮᱭᱟᱞᱮ᱾ ᱛᱤᱱᱟᱹᱜ ᱦᱚᱲ ᱯᱮ ᱪᱮᱫ ᱟᱠᱟᱫᱟ ᱟᱯᱮ ᱚᱲᱟᱜ ᱨᱮ? ᱟᱞᱮ ᱚᱲᱟᱜ ᱨᱮᱫᱚ ᱤᱧ ᱟᱨ ᱫᱟᱫᱟ᱾ ᱚᱞ ᱪᱤᱠᱤ ᱡᱟᱦᱟᱸ ᱢᱮᱱᱟᱜ ᱟᱠᱟᱫᱟ, ᱚᱠᱚᱭ ᱩᱰᱩᱠ ᱟᱠᱟᱫᱟ ᱵᱟᱲᱟᱭᱟᱢ? ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ᱾ ᱚᱠᱟ ᱨᱤᱱᱤᱡ ᱠᱟᱱᱟᱭ? ᱩᱱᱤ ᱫᱚ ᱰᱟᱦᱟᱨᱰᱤ ᱰᱟᱸᱰᱵᱳᱥ ᱟᱹᱛᱩ ᱨᱤᱱᱤᱡ ᱠᱟᱱᱟᱭ᱾ ᱡᱟᱦᱟᱸ ᱛᱤᱱᱟᱹᱜ ᱞᱟᱠᱪᱟᱨ ᱥᱮᱨᱮᱧ ᱠᱚ ᱢᱮᱱᱟᱜ ᱟᱠᱟᱫᱟ, ᱢᱤᱫᱴᱟᱝ ᱥᱮᱨᱮᱧ ᱮᱢ ᱵᱟᱲᱟᱭᱟ? ᱚᱱᱠᱟ ᱫᱚ ᱵᱟᱹᱞᱤᱧ ᱪᱮᱫ ᱜᱚᱫ ᱟᱠᱟᱫᱼᱟ ᱥᱮᱨᱮᱧ ᱠᱚᱫᱚ᱾ ᱚᱞ ᱪᱤᱠᱤ ᱪᱮᱫ ᱞᱟᱹᱠᱛᱤ ᱥᱮ ᱵᱟᱝ ᱪᱮᱫ ᱞᱟᱹᱠᱛᱤ? ᱵᱮᱥ ᱜᱮ᱾ ᱥᱟᱱᱟᱢ ᱧᱮᱧᱮᱞᱤᱭᱟᱹ ᱠᱚ ᱟᱹᱵᱤᱱᱟᱜ ᱠᱟᱛᱷᱟ ᱠᱚ ᱟᱸᱡᱚᱢᱮᱜᱼᱟ, ᱟᱯᱮ ᱞᱮᱠᱟᱱ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ, ᱢᱟᱹᱭ ᱵᱟᱹᱵᱩ ᱠᱚ ᱪᱮᱫ ᱵᱤᱱ ᱢᱮᱛᱟ ᱠᱚᱣᱟ? ᱩᱱᱠᱩ ᱞᱤᱧ ᱥᱟᱨᱦᱟᱣ ᱠᱚᱣᱟ ᱡᱮ ᱟᱵᱚᱣᱟᱜ ᱡᱟᱹᱛᱤ ᱛᱮ, ᱢᱟᱱᱮ ᱟᱵᱚᱣᱟᱜ ᱥᱟᱱᱛᱟᱲ ᱠᱚ ᱪᱮᱛᱟᱱ ᱥᱮᱫ ᱞᱟᱦᱟᱭ ᱞᱟᱹᱜᱤᱫ ᱞᱤᱧ ᱥᱟᱨᱦᱟᱣ ᱠᱚᱣᱟ᱾ ᱤᱧ ᱫᱚ ᱚᱞ ᱪᱤᱠᱤ ᱠᱚ ᱪᱮᱫᱚᱜ ᱢᱟ᱾ ᱦᱳᱭ᱾ ᱟᱨ ᱡᱟᱦᱟᱸ ᱞᱮᱠᱟ ᱵᱤᱴᱤ ᱛᱟᱹᱠᱤᱱ ᱱᱚᱣᱟ ᱥᱟᱨ ᱨᱮ ᱢᱮᱱᱟᱜ ᱠᱤᱱᱟ, ᱥᱟᱨ ᱨᱮ ᱠᱩᱞᱤ ᱧᱚᱜ ᱠᱤᱱᱟ᱾ ᱡᱚᱦᱟᱨ ᱜᱮ, ᱟᱹᱞᱤᱧᱟᱜ ᱩᱯᱨᱩᱢ ᱫᱚ ᱥᱳᱱᱟᱢᱚᱬᱤ ᱵᱟᱥᱠᱮ, ᱟᱹᱛᱩ ᱫᱚ ᱦᱩᱭᱩᱜ ᱠᱟᱱᱟ ᱢᱩᱨᱜᱟᱹ ᱜᱷᱩᱴᱩ᱾ ᱚᱞ ᱪᱤᱠᱤ ᱪᱮᱫᱟᱜ ᱵᱤᱱ ᱚᱞᱚᱜ ᱠᱟᱱᱟ? ᱚᱞ ᱪᱤᱠᱤ ᱢᱟᱱᱮ ᱟᱵᱚᱣᱟᱜ ᱩᱯᱨᱩᱢ ᱛᱟᱦᱮᱱ ᱢᱟ ᱟᱨ ᱟᱨᱦᱚᱸ ᱞᱟᱦᱟᱭᱟᱵᱚᱱ ᱢᱟᱲᱟᱝ ᱥᱮᱫ᱾ ᱚᱠᱚᱭ ᱞᱟᱹᱭᱮᱫ ᱵᱮᱱᱟ ᱚᱞ ᱪᱤᱠᱤ ᱚᱞᱚᱜ? ᱚᱞ ᱪᱤᱠᱤ ᱚᱞ ᱫᱚ ᱪᱮᱫ ᱞᱮᱠᱟ ᱵᱤᱱ ᱵᱟᱲᱟᱭ ᱠᱮᱜᱼᱟ ᱚᱞ ᱪᱤᱠᱤ ᱚᱞᱚᱜᱼᱟ, ᱱᱚᱣᱟ ᱪᱮᱫ ᱠᱟᱱᱟ ᱵᱟᱝ ᱠᱟᱱᱟ, ᱪᱮᱫ ᱞᱮᱠᱟ ᱵᱤᱱ ᱴᱷᱤᱠᱟᱹ ᱠᱮᱜᱼᱟ? ᱟᱵᱚᱣᱟᱜ ᱩᱯᱨᱩᱢ ᱠᱟᱱᱟ᱾ ᱟᱹᱵᱤᱱ ᱚᱠᱚᱭ ᱞᱟᱹᱭᱟᱫ ᱵᱤᱱᱟ ᱩᱯᱨᱩᱢ ᱠᱟᱱᱟ ᱥᱮ ᱪᱮᱫ ᱠᱟᱱᱟ ᱢᱮᱱᱛᱮ? ᱢᱟᱪᱮᱫ ᱠᱚ᱾ ᱢᱟᱪᱮᱫ ᱠᱚ᱾ ᱢᱮᱱᱠᱷᱟᱱ ᱯᱩᱭᱞᱩ ᱛᱤᱥ, ᱚᱠᱟ ᱥᱮᱨᱢᱟ ᱨᱮᱵᱤᱱ ᱵᱟᱲᱟᱭ ᱠᱮᱜᱼᱟ ᱚᱞ ᱪᱤᱠᱤ ᱢᱮᱱᱟᱜᱼᱟ ᱢᱮᱱᱛᱮ ᱟᱵᱚᱣᱟᱜ? ᱵᱟᱰᱟᱭᱟᱞᱤᱧ ᱟᱹᱞᱤᱧ ᱫᱚ 5 ᱠᱞᱟᱥ ᱨᱮ᱾ 5 ᱠᱞᱟᱥ᱾ ᱦᱳᱭ᱾ ᱵᱷᱟᱹᱜᱤ, ᱪᱮᱫ ᱞᱮᱠᱟ ᱨᱮ ᱛᱮᱦᱮᱧᱟᱜ ᱪᱮᱫ ᱞᱮᱠᱟ ᱛᱟᱦᱮᱸ ᱠᱟᱱᱟ? ᱛᱮᱦᱮᱧᱟᱜ ᱛᱟᱦᱮᱸ ᱠᱟᱱᱟ ᱥᱟᱶᱦᱮᱫ ᱟᱨ ᱱᱟᱜᱟᱢ ᱚᱛᱱᱚᱜ᱾ ᱱᱟᱯᱟᱭ ᱜᱮᱞᱤᱧ ᱮᱢ ᱟᱠᱟᱫᱼᱟ ᱵᱤᱱᱤᱰ ᱠᱚᱦᱚᱸ᱾ ᱟᱨ ᱡᱮᱱᱟᱨᱮᱞ ᱛᱮ ᱛᱤᱱᱟᱹᱜ ᱵᱤᱱ ᱚᱞᱚᱜ ᱠᱟᱱᱟ? ᱡᱮᱱᱟᱨᱮᱞ ᱛᱮᱫᱚ +3᱾ +3 ᱥᱟᱱᱛᱟᱲᱤ ᱵᱤᱱ ᱤᱫᱤ ᱠᱟᱜᱼᱟ? ᱥᱟᱱᱛᱟᱲᱤ ᱚᱱᱟᱨᱥ ᱜᱮᱞᱤᱧ ᱦᱟᱛᱟᱣ ᱠᱟᱜᱼᱟ᱾ ᱥᱟᱱᱛᱟᱲᱤ ᱚᱱᱟᱨᱥ᱾ ᱚᱠᱟ ᱨᱮᱵᱤᱱ ᱚᱞᱚᱜ ᱠᱟᱱᱟ? ᱠᱤᱥ ᱤᱭᱩᱱᱤᱵᱷᱟᱨᱥᱤᱴᱤ᱾ ᱠᱤᱥ ᱤᱭᱩᱱᱤᱵᱷᱟᱨᱥᱤᱴᱤ᱾ ᱠᱤᱥ ᱨᱮ ᱪᱮᱫ ᱞᱮᱠᱟ ᱢᱮᱱᱟᱜ ᱟᱠᱟᱫᱟ ᱥᱟᱱᱛᱟᱲᱟᱜ ᱡᱟᱦᱟᱸ ᱥᱟᱵᱡᱮᱠᱴ ᱠᱚ ᱢᱮᱱᱟᱜ ᱟᱠᱟᱫᱟ, ᱥᱟᱛᱟᱢ ᱠᱚ ᱢᱮᱱᱟᱜ ᱟᱠᱟᱫᱟ, ᱪᱮᱫ ᱞᱮᱠᱟ ᱢᱮᱱᱟᱜ ᱟᱠᱟᱫᱟ? ᱡᱚᱛᱚ ᱜᱮ ᱢᱮᱱᱟᱜ ᱟᱠᱟᱫᱟ, ᱡᱚᱛᱚ ᱥᱟᱵᱡᱮᱠᱴ ᱜᱮ ᱢᱮᱱᱟᱜ ᱟᱠᱟᱫᱟ᱾